ᱡᱚᱦᱟᱨ, ᱤᱧ ᱚᱨᱡᱩᱱ ᱦᱟᱸᱥᱫᱟ, ᱥᱟᱱᱛᱟᱞᱤ ᱥᱯᱮᱥᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱵᱷᱟᱨᱚᱛ ᱵᱷᱩᱴᱟᱱᱟᱜ ᱡᱟᱯᱟᱜ ᱨᱮ ᱡᱟᱦᱟᱸ ᱥᱤᱢᱟᱹᱱᱟ ᱢᱮᱱᱟᱜ ᱟᱠᱟᱫᱼᱟ, ᱚᱱᱟ ᱥᱤᱢᱟᱹᱱᱟ ᱡᱟᱯᱟᱜ ᱨᱮᱱᱟᱜ ᱥᱟᱢᱛᱷᱟᱭᱵᱟᱲᱤ ᱟᱨ ᱥᱟᱶᱛᱮ ᱵᱷᱩᱴᱟᱱ ᱨᱮᱱᱟᱜ ᱜᱮᱞᱮᱯᱷᱩ ᱨᱮᱱᱟᱜ 127C ᱡᱟᱦᱟᱸ ᱰᱟᱦᱟᱨ ᱢᱮᱱᱟᱜ ᱟᱠᱟᱫᱼᱟ, ᱚᱱᱟ ᱰᱟᱦᱟᱨ ᱟᱭᱢᱟ ᱵᱟᱹᱲᱤᱡ ᱟᱠᱟᱱᱟ᱾ ᱵᱷᱟᱨᱚᱛ ᱠᱷᱚᱱ ᱵᱷᱩᱴᱟᱱ ᱡᱟᱦᱟᱸ ᱛᱤᱱᱟᱹᱜ ᱜᱟᱹᱰᱤ ᱠᱚ ᱦᱤᱡᱩᱜ ᱥᱮᱱᱚᱜ ᱠᱟᱱᱟ ᱟᱨ ᱵᱟᱝ ᱵᱷᱩᱴᱟᱱ ᱠᱷᱚᱱ ᱡᱟᱦᱟᱸ ᱛᱤᱱᱟᱹᱜ ᱜᱟᱹᱰᱤ ᱠᱚ ᱵᱷᱟᱨᱚᱛ ᱫᱤᱥᱚᱢ ᱛᱮ ᱦᱤᱡᱩᱜ ᱠᱟᱱᱟ, ᱥᱟᱱᱟᱢ ᱠᱚ ᱞᱟᱹᱜᱤᱫ ᱜᱮ ᱱᱚᱣᱟ ᱢᱤᱫᱴᱟᱝ ᱢᱟᱨᱟᱝ ᱮᱴᱠᱮᱴᱚᱬᱮ ᱠᱟᱱᱟ᱾ ᱱᱤᱛᱚᱜ ᱫᱷᱟᱹᱵᱤᱡ ᱛᱮ ᱡᱩᱫᱤ ᱧᱮᱞ ᱦᱩᱭᱩᱜ ᱠᱷᱟᱱ, ᱥᱚᱨᱠᱟᱨ ᱯᱟᱦᱴᱟ ᱥᱮᱱ ᱠᱷᱚᱱ, ᱯᱨᱚᱥᱟᱥᱚᱱ ᱯᱟᱦᱴᱟ ᱥᱮᱱ ᱠᱷᱚᱱ ᱟᱨ ᱵᱟᱝ ᱰᱟᱦᱟᱨ ᱵᱮᱱᱟᱣ ᱵᱤᱵᱷᱟᱜᱽ ᱯᱟᱦᱴᱟ ᱥᱮᱱ ᱠᱷᱚᱱ ᱡᱟᱦᱟᱸ ᱞᱮᱠᱟᱱ ᱯᱟᱹᱣᱲᱤ ᱵᱟᱝ ᱞᱟᱦᱟ ᱟᱠᱟᱱᱟ᱾ ᱟᱨ ᱱᱚᱣᱟ ᱡᱟᱦᱟᱸ ᱴᱚᱴᱷᱟ ᱢᱮᱱᱟᱜ ᱟᱠᱟᱫᱼᱟ, ᱱᱚᱣᱟ ᱦᱚᱛᱮᱡ ᱛᱮᱜᱮ ᱢᱤᱫᱴᱟᱝ ᱰᱟᱦᱟᱨ ᱠᱟᱱᱟ ᱵᱷᱟᱨᱚᱛ ᱠᱷᱚᱱ ᱵᱷᱩᱴᱟᱱ ᱥᱮᱱᱚᱜ ᱨᱮᱱᱟᱜ᱾ ᱱᱚᱝᱠᱟ ᱨᱮ ᱱᱚᱣᱟ ᱰᱟᱦᱟᱨ ᱡᱩᱛᱨᱟᱹᱣ ᱮᱠᱟᱞ ᱜᱮ ᱞᱟᱹᱠᱛᱤ ᱢᱮᱱᱟᱜ ᱟᱠᱟᱫᱼᱟ, ᱢᱮᱱᱠᱷᱟᱱ ᱱᱤᱛᱚᱜ ᱫᱷᱟᱹᱵᱤᱡ ᱛᱮ ᱱᱚᱣᱟ ᱵᱟᱝ ᱦᱩᱭ ᱟᱠᱟᱱᱟ᱾ ᱱᱚᱣᱟ ᱤᱫᱤ ᱠᱟᱛᱮ ᱦᱚᱲ ᱠᱚ ᱟᱭᱢᱟ ᱮᱴᱠᱮᱴᱚᱬᱮ ᱨᱮ ᱫᱤᱱᱟᱹᱢ ᱜᱮᱠᱚ ᱯᱟᱲᱟᱜ ᱠᱟᱱᱟ, ᱥᱟᱶᱛᱮ ᱮᱴᱠᱮᱴᱚᱬᱮ ᱢᱟᱨᱟᱝ ᱚᱜᱷᱚᱴᱚᱱ ᱦᱩᱭᱩᱜ ᱨᱮᱱᱟᱜ ᱯᱟᱸᱭᱛᱟᱨᱚᱜ ᱠᱟᱱᱟ᱾ ᱱᱚᱣᱟ ᱤᱫᱤ ᱠᱟᱛᱮ ᱟᱭᱢᱟ ᱫᱷᱟᱣ ᱟᱨᱫᱟᱥ ᱦᱚᱸ ᱦᱩᱭ ᱠᱟᱱᱟ, ᱮᱱᱛᱮ ᱨᱮᱦᱚᱸ ᱱᱤᱛᱚᱜ ᱫᱷᱟᱹᱵᱤᱡ ᱛᱮ ᱡᱟᱦᱟᱸ ᱞᱮᱠᱟᱱ ᱠᱩᱨᱩᱢᱩᱴᱩ ᱡᱟᱦᱟᱸ ᱢᱮᱱᱟᱜᱼᱟ, ᱚᱱᱟ ᱵᱟᱝ ᱜᱮᱞᱮ ᱵᱤᱞᱤ ᱠᱟᱱᱟ᱾ ᱥᱚᱨᱠᱟᱨ ᱯᱟᱦᱴᱟ ᱥᱮᱱ ᱠᱷᱚᱱ ᱯᱟᱹᱣᱲᱤ ᱦᱚᱸ ᱵᱟᱝ ᱞᱟᱦᱟ ᱟᱠᱟᱱᱟ᱾ ᱳᱰᱤᱥᱟ ᱯᱚᱱᱚᱛ ᱵᱟᱨᱤᱯᱟᱫᱟ ᱨᱮᱱᱟᱜ ᱠᱟᱲᱤᱠᱟᱯᱩᱨ ᱨᱮ ᱢᱮᱱᱟᱜ ᱟᱠᱟᱫ ᱜᱩᱨᱩ ᱜᱚᱢᱠᱮ ᱦᱟᱜ ᱨᱟᱹᱯᱩᱫ ᱚᱲᱟᱜ ᱱᱤᱛᱚᱜ ᱵᱮᱱᱟᱣ ᱞᱟᱹᱜᱤᱫ ᱛᱮ ᱯᱟᱹᱣᱲᱤ ᱠᱚ ᱞᱟᱦᱟ ᱟᱠᱟᱫᱼᱟ ᱟᱥᱮᱠᱟ ᱨᱮᱱ ᱡᱟᱦᱟᱸ ᱛᱤᱱᱟᱹᱜ ᱨᱟᱹᱥᱤᱭᱟᱹ ᱢᱮᱱᱟᱜ ᱠᱚᱣᱟ᱾ ᱰᱤᱜᱽᱨᱤ ᱯᱟᱹᱦᱤ ᱟᱥᱮᱠᱟ ᱯᱟᱦᱴᱟ ᱥᱮᱱ ᱠᱷᱚᱱ ᱱᱚᱣᱟ ᱠᱟᱹᱢᱤ ᱦᱚᱨᱟ ᱛᱚᱸᱜᱮ ᱢᱮᱱᱟᱜ ᱟᱠᱟᱫᱼᱟ ᱟᱨ ᱱᱚᱣᱟ ᱡᱩᱛᱨᱟᱹᱣ ᱱᱤᱛᱚᱜ ᱡᱟᱦᱟᱸ ᱞᱮᱠᱟ ᱦᱤᱥᱟᱹᱵ ᱛᱮ ᱛᱚᱸᱜᱮ ᱢᱮᱱᱟᱜᱼᱟ, ᱞᱚᱜᱚᱱ ᱜᱮ ᱦᱩᱭ ᱥᱟᱹᱛᱚᱜᱼᱟ ᱢᱮᱱᱛᱮ ᱟᱸᱥ ᱫᱚᱦᱚ ᱦᱩᱭᱩᱜ ᱠᱟᱱᱟ᱾ ᱢᱮᱱᱠᱷᱟᱱ ᱡᱟᱦᱟᱸ ᱞᱮᱠᱟ ᱦᱤᱥᱟᱹᱵ ᱛᱮ ᱚᱠᱟ ᱦᱤᱞᱳᱜ ᱠᱷᱚᱱ ᱰᱤᱜᱽᱨᱤ ᱯᱟᱹᱦᱤ ᱟᱥᱮᱠᱟ ᱱᱚᱣᱟ ᱠᱟᱹᱢᱤ ᱠᱚ ᱥᱟᱵ ᱟᱠᱟᱫ, ᱤᱱᱟᱹ ᱦᱤᱞᱳᱜ ᱠᱷᱚᱱ ᱟᱭᱢᱟ ᱦᱚᱲ ᱱᱚᱣᱟ ᱜᱚᱲᱚ ᱥᱚᱯᱚᱦᱚᱫ ᱟᱨ ᱧᱮᱞ ᱞᱟᱹᱜᱤᱫ ᱦᱚᱸᱠᱚ ᱥᱮᱴᱮᱨᱚᱜ ᱠᱟᱱᱟ᱾ ᱛᱮᱦᱮᱧ ᱱᱚᱰᱮ ᱱᱚᱣᱟ ᱴᱚᱴᱷᱟ ᱫᱟᱬᱟ ᱠᱟᱛᱮ ᱧᱮᱞ ᱞᱟᱹᱜᱤᱫ ᱛᱮ ᱥᱮᱴᱮᱨ ᱞᱮᱱ ᱛᱟᱦᱮᱱᱮ ᱢᱚᱭᱩᱨᱵᱷᱚᱸᱡᱽ ᱨᱤᱱᱤᱡ ᱢᱟᱨᱮ ᱮᱢᱯᱤ ᱨᱟᱢᱪᱚᱸᱫᱽᱨᱚ ᱦᱟᱸᱥᱫᱟ ᱜᱚᱢᱠᱮ ᱟᱨ ᱟᱡ ᱥᱟᱞᱟᱜ ᱛᱮ ᱛᱟᱦᱮᱸ ᱠᱟᱱ ᱛᱟᱦᱮᱱᱮ ᱟᱡᱥᱩ ᱨᱤᱱᱤᱡ ᱨᱟᱹᱥᱤᱭᱟᱹ ᱟᱱᱛᱟ ᱟᱞᱟᱠ ᱵᱟᱥᱠᱮ ᱜᱚᱢᱠᱮ᱾ ᱟᱨ ᱡᱟᱦᱟᱸ ᱞᱮᱠᱟ ᱦᱤᱥᱟᱹᱵ ᱱᱤᱛᱚᱜ ᱠᱟᱹᱢᱤ ᱵᱚᱱ ᱧᱮᱞ ᱫᱟᱲᱮᱭᱟᱜ ᱠᱟᱱᱟ, ᱛᱚᱸᱜᱮ ᱢᱮᱱᱟᱜ ᱟᱠᱟᱫ ᱟᱨ ᱰᱤᱜᱽᱨᱤ ᱯᱟᱹᱦᱤ ᱟᱥᱮᱠᱟ ᱨᱮᱱ ᱥᱟᱱᱟᱢ ᱨᱟᱹᱥᱤᱭᱟᱹ ᱠᱚ ᱢᱤᱫ ᱞᱮᱠᱟᱛᱮ ᱠᱤᱨᱤᱭᱟᱹ ᱠᱚ ᱡᱚᱢ ᱟᱠᱟᱫᱼᱟ᱾ ᱱᱤᱛᱚᱜ ᱡᱟᱦᱟᱸ ᱛᱤᱱᱟᱹᱜ ᱵᱷᱳᱨ ᱟᱠᱚ ᱚᱲᱟᱜ ᱵᱟᱠᱚ ᱯᱩᱨᱟᱹᱣᱟ, ᱩᱱᱟᱹᱜ ᱵᱷᱳᱨ ᱵᱟᱠᱚ ᱨᱩᱣᱟᱹᱲᱟ᱾ ᱢᱮᱱᱠᱷᱟᱱ ᱱᱚᱣᱟ ᱡᱟᱭᱜᱟ ᱨᱮ ᱦᱮᱡ ᱠᱟᱛᱮ ᱨᱟᱢᱪᱚᱸᱫᱽᱨᱚ ᱦᱟᱸᱥᱫᱟ ᱜᱚᱢᱠᱮ ᱩᱱᱠᱩᱣᱟᱜ ᱠᱟᱹᱢᱤ ᱦᱚᱸᱭ ᱥᱟᱨᱦᱟᱣ ᱟᱠᱟᱫ ᱛᱟᱦᱮᱱ ᱟᱨ ᱪᱮᱫ ᱠᱚᱭ ᱢᱮᱱ ᱟᱠᱟᱫᱼᱟ, ᱟᱸᱡᱚᱢ ᱟᱵᱚᱱ᱾ ᱜᱩᱨᱩ ᱜᱚᱢᱠᱮ ᱛᱟᱹᱠᱤᱱ ᱡᱟᱦᱟᱸ ᱠᱤᱱ ᱢᱮᱱ ᱛᱟᱦᱮᱸᱫ, ᱞᱟᱥᱟᱬᱦᱮᱫ ᱜᱮ, ᱟᱫᱚ ᱱᱚᱰᱮ ᱦᱮᱡ ᱠᱟᱛᱮᱫ ᱚᱱᱠᱟ ᱞᱟᱥᱟᱬᱦᱮᱫ ᱜᱮ ᱟᱴᱠᱟᱨᱚᱜ ᱠᱟᱱᱟ᱾ ᱱᱤᱭᱟᱹ ᱟᱴᱠᱟᱨᱚᱜ ᱠᱟᱱᱟ ᱡᱮ ᱟᱹᱠᱤᱱᱟᱜ ᱚᱨᱥᱚᱝ ᱱᱚᱰᱮ ᱢᱤᱫ ᱞᱮᱠᱟ ᱠᱤᱱ ᱵᱟᱹᱜᱤ ᱦᱚᱴᱚ ᱟᱠᱟᱫᱼᱟ ᱟᱵᱚ ᱥᱟᱶᱛᱟ ᱞᱟᱹᱜᱤᱫ ᱛᱮ, ᱟᱵᱚ ᱞᱤᱯᱤ ᱞᱟᱹᱜᱤᱫ ᱛᱮ, ᱟᱵᱚᱣᱟᱜ ᱞᱟᱠᱪᱟᱨ ᱞᱟᱹᱜᱤᱫ ᱛᱮ᱾ ᱟᱹᱠᱤᱱ ᱡᱟᱦᱟᱸ ᱡᱤᱵᱚᱱ ᱵᱷᱳᱨ ᱪᱷᱩᱴᱟᱹᱣ ᱠᱤᱱ ᱛᱟᱦᱮᱸ, ᱠᱩᱨᱩᱢᱩᱴᱩ ᱞᱮᱫᱼᱟ ᱠᱤᱱ᱾ ᱜᱩᱨᱩ ᱜᱚᱢᱠᱮ ᱛᱟᱹᱠᱤᱱ ᱟᱹᱠᱤᱱᱟᱜ ᱡᱤᱵᱚᱱ ᱡᱟᱠ ᱪᱷᱩᱴᱟᱹᱣ ᱠᱟᱛᱮᱫ ᱟᱵᱚᱣᱟᱜ ᱞᱟᱠᱪᱟᱨ, ᱟᱵᱚᱣᱟᱜ ᱥᱟᱶᱛᱟ, ᱟᱵᱚᱣᱟᱜ ᱯᱟᱹᱨᱥᱤ ᱞᱟᱹᱜᱤᱫ ᱡᱟᱦᱟᱸ ᱠᱤᱱ ᱮᱱᱮᱢ ᱠᱤᱱ ᱮᱢ ᱦᱚᱴᱚ ᱟᱠᱟᱫᱼᱟ, ᱚᱱᱟ ᱦᱤᱥᱟᱹᱵ ᱛᱮ ᱡᱟᱦᱟᱸ ᱡᱤᱵᱚᱱ ᱡᱟᱠ ᱠᱤᱱ ᱠᱷᱟᱴᱟᱣ ᱞᱮᱱᱟ, ᱚᱱᱟ ᱨᱮᱭᱟᱜ ᱚᱨᱥᱚᱝ ᱱᱚᱰᱮ ᱟᱹᱠᱤᱱᱟᱜ ᱱᱚᱣᱟ ᱢᱟᱨᱮ ᱚᱲᱟᱜ ᱨᱮ ᱧᱮᱞ ᱧᱟᱢᱚᱜᱼᱟ᱾ ᱚᱱᱟ ᱠᱚ ᱵᱟᱧᱪᱟᱣ ᱫᱚ ᱱᱤᱦᱟᱹᱛ ᱜᱮ ᱞᱟᱹᱠᱛᱤᱜ ᱠᱟᱱᱟ᱾ ᱟᱵᱚ ᱦᱚᱞᱟ ᱫᱤᱱ ᱨᱮᱦᱚᱸ ᱵᱚ ᱰᱤᱢᱟᱱᱰ ᱟᱠᱟᱫ ᱟᱹᱠᱤᱱᱟᱜ ᱡᱟᱦᱟᱸ ᱡᱮ ᱡᱟᱱᱟᱢ ᱟᱹᱛᱩ ᱰᱟᱦᱟᱨᱰᱤ ᱟᱹᱛᱩ ᱨᱮᱭᱟᱜ ᱡᱟᱦᱟᱸ ᱚᱲᱟᱜ ᱠᱚ ᱢᱮᱱᱟᱜᱼᱟ, ᱚᱱᱟ ᱦᱚᱸ ᱱᱮᱥᱱᱟᱞ ᱢᱚᱱᱩᱢᱮᱱᱴ ᱦᱤᱥᱟᱹᱵ ᱛᱮ ᱢᱤᱫᱴᱤᱡ ᱥᱚᱨᱠᱟᱨ ᱰᱤᱠᱞᱟᱨ ᱠᱟᱛᱮ ᱚᱱᱟ ᱠᱚ ᱪᱮᱫ ᱞᱮᱠᱟᱨᱮ ᱠᱟᱹᱴᱤᱡ ᱵᱷᱟᱹᱜᱤ ᱥᱟᱺᱦᱤᱡ ᱡᱚᱛᱚᱱ ᱛᱮ ᱛᱟᱦᱮᱸ ᱫᱟᱲᱮᱭᱟᱜᱼᱟ, ᱟᱹᱰᱤ ᱫᱤᱱ ᱵᱟᱧᱪᱟᱣ ᱠᱟᱛᱮ ᱛᱟᱦᱮᱸ ᱫᱟᱲᱮᱭᱟᱜᱼᱟ, ᱟᱹᱠᱤᱱᱟᱜ ᱩᱭᱦᱟᱹᱨ ᱛᱮᱫ, ᱟᱹᱠᱤᱱᱟᱜ ᱢᱤᱫᱴᱤᱡ ᱥᱢᱨᱩᱛᱤ ᱛᱮᱫ ᱡᱟᱦᱟᱸ ᱵᱚ ᱢᱮᱛᱟᱜ ᱠᱟᱱᱟ, ᱚᱱᱟ ᱡᱮ ᱡᱟᱡᱩᱜᱽ ᱟᱵᱚ ᱴᱷᱮᱱ ᱛᱟᱦᱮᱱᱟ, ᱤᱱᱟᱹ ᱦᱤᱥᱟᱹᱵ ᱛᱮ ᱥᱚᱨᱠᱟᱨ ᱯᱟᱦᱴᱟ ᱠᱷᱚᱱ ᱦᱚᱸ ᱠᱤᱪᱷᱩ ᱠᱟᱹᱢᱤ ᱦᱚᱨᱟ ᱦᱟᱛᱟᱣ ᱞᱟᱹᱠᱛᱤᱜ ᱠᱟᱱᱟ᱾ ᱦᱳᱭ, ᱡᱟᱦᱟᱱᱟᱜ ᱱᱩᱠᱩ ᱱᱟᱜ ᱠᱚ ᱠᱟᱹᱢᱤ ᱠᱷᱟᱱ ᱫᱚ ᱱᱩᱠᱩ ᱪᱮᱫ ᱵᱤᱱ ᱢᱮᱛᱟ ᱠᱚᱣᱟ, ᱡᱟᱦᱟᱸ ᱞᱮᱠᱟᱱᱟᱜ ᱠᱚ ᱠᱟᱹᱢᱤ ᱠᱟᱱᱟ? ᱵᱟᱝᱜᱮ, ᱱᱩᱠᱩᱣᱟᱜ ᱠᱟᱹᱢᱤ ᱫᱚ ᱟᱹᱰᱤ ᱜᱟᱱ ᱞᱤᱧ ᱥᱟᱨᱦᱟᱣᱟ, ᱡᱮᱦᱮᱛᱩ ᱟᱠᱚ ᱚᱱᱟ ᱟᱥᱮᱠᱟ ᱚᱱᱮ ᱚᱲᱟᱜ ᱡᱟᱦᱟᱸ ᱡᱮ ᱚᱠᱟᱨᱮ ᱟᱵᱚᱣᱟᱜ ᱟᱥᱮᱠᱟ ᱯᱨᱮᱥ ᱠᱚ ᱮᱢᱟᱱ ᱠᱚ ᱛᱟᱦᱮᱸ ᱠᱟᱱᱟ, ᱚᱱᱟ ᱦᱚᱸ ᱜᱩᱨᱩ ᱜᱚᱢᱠᱮ ᱛᱟᱹᱠᱤᱱ ᱠᱤᱱ ᱛᱮᱭᱟᱨ ᱦᱚᱴᱚ ᱞᱮᱫ ᱛᱟᱦᱮᱸᱫ, ᱚᱱᱟ ᱦᱚᱸ ᱢᱤᱫ ᱚᱠᱛᱚ ᱰᱷᱤᱞᱟᱹᱣ ᱞᱮᱱᱟ, ᱚᱱᱟ ᱟᱠᱚ ᱠᱚ ᱡᱩᱛᱨᱟᱹᱣ ᱠᱮᱫ, ᱟᱹᱰᱤ ᱨᱟᱹᱥᱠᱟᱹ ᱨᱮᱭᱟᱜ ᱠᱟᱛᱷᱟ᱾ ᱩᱱ ᱡᱚᱦᱚᱜ ᱫᱚ ᱯᱟᱞᱮᱫ ᱮᱢᱯᱤ ᱞᱤᱧ ᱛᱟᱦᱮᱸ ᱧᱚᱜ ᱞᱮᱱᱟ, ᱢᱩᱪᱟᱹᱫ ᱢᱩᱪᱟᱹᱫ ᱥᱚᱢᱚᱭ ᱟᱠᱚ ᱠᱚ ᱥᱮᱱᱟ 2019 ᱢᱚᱥᱤᱭᱟ ᱨᱮ᱾ ᱟᱹᱰᱤ ᱟᱹᱞᱤᱧ ᱯᱟᱦᱴᱟ ᱠᱷᱚᱱ ᱦᱚᱸ ᱠᱤᱪᱷᱩ ᱜᱚᱲᱚ ᱥᱚᱯᱚᱦᱚᱫ ᱛᱟᱦᱮᱸ ᱠᱟᱱᱟ, ᱨᱟᱹᱥᱠᱟᱹ ᱞᱤᱧ ᱟᱹᱭᱠᱟᱹᱣ ᱞᱮᱫᱼᱟ ᱟᱠᱚᱣᱟᱜ ᱠᱟᱹᱢᱤ ᱨᱮ ᱜᱚᱲᱚ ᱥᱚᱯᱚᱦᱚᱫ, ᱚᱱᱟ ᱦᱤᱥᱟᱹᱵ ᱛᱮ ᱠᱤᱪᱷᱩ ᱞᱤᱧ ᱯᱨᱚᱪᱩᱨ ᱵᱷᱟᱵᱽ ᱨᱮᱞᱤᱧ ᱮᱢᱟᱫ ᱠᱚ ᱛᱟᱦᱮᱸᱫ᱾ ᱱᱤᱭᱟᱹ ᱫᱷᱟᱣ ᱟᱠᱚ ᱡᱟᱦᱟᱸ ᱠᱚ ᱪᱷᱩᱴᱟᱹᱣ ᱠᱟᱱᱟ, ᱦᱮᱸ, ᱟᱠᱚᱨᱮᱱ ᱴᱤᱢ, ᱟᱵᱚ ᱫᱟᱹᱠᱷᱤᱱ ᱵᱟᱹᱵᱩ ᱮᱱᱰ ᱜᱨᱩᱯ, ᱩᱱᱠᱩ ᱫᱚ ᱟᱹᱰᱤ ᱟᱹᱰᱤ ᱥᱟᱨᱦᱟᱣ ᱞᱤᱧ ᱮᱢᱟ ᱠᱚᱣᱟ᱾ ᱟᱨ ᱱᱚᱣᱟ ᱚᱲᱟᱜ ᱠᱚ ᱤᱫᱤ ᱠᱟᱛᱮ ᱪᱮᱫ ᱞᱟᱹᱭ ᱥᱟᱱᱟ ᱵᱤᱱᱟ? ᱱᱚᱝᱠᱟ ᱱᱟᱦᱟᱜ᱾ ᱵᱟᱝᱜᱮ, ᱱᱚᱜᱼᱚ ᱱᱟ ᱚᱲᱟᱜ ᱚᱱᱠᱟ ᱢᱟ ᱟᱹᱰᱤ ᱜᱟᱱ ᱜᱮ ᱠᱟᱹᱴᱤᱡ ᱚᱱᱟ ᱨᱮᱭᱟᱜ ᱠᱷᱚᱭ ᱠᱷᱚᱛᱤ ᱦᱩᱭ ᱟᱠᱟᱱᱟ᱾ ᱮᱱᱦᱚᱸ ᱡᱟᱦᱟᱸ ᱛᱤᱱᱟᱹᱜ ᱢᱮᱱᱟᱜᱼᱟ, ᱤᱱᱟᱹᱜᱮ ᱟᱵᱚ ᱡᱮᱢᱛᱤ ᱦᱚᱞᱟ ᱢᱟᱱᱮ ᱡᱟᱦᱟᱸ ᱛᱟᱦᱮᱸ ᱠᱟᱱᱟ ᱥᱮᱫᱟᱭ ᱟᱵᱚᱣᱟᱜ ᱢᱤᱫᱴᱤᱡ ᱟᱹᱨᱤᱪᱟᱹᱞᱤ ᱵᱷᱤᱛᱨᱤ ᱨᱮ ᱰᱷᱤᱝᱠᱤ ᱦᱚᱸ ᱢᱤᱫᱴᱤᱡ ᱛᱟᱦᱮᱸ ᱠᱟᱱᱟ, ᱱᱚᱰᱮ ᱞᱤᱧ ᱧᱮᱞᱮᱫᱼᱟ ᱰᱷᱤᱝᱠᱤ ᱠᱚ ᱮᱢᱟᱱ ᱠᱚ ᱛᱟᱦᱮᱸ ᱠᱟᱱᱟ, ᱚᱱᱟ ᱠᱚᱦᱚᱸ ᱪᱮᱫ ᱞᱮᱠᱟᱨᱮ ᱟᱵᱚ ᱠᱟᱹᱴᱤᱡ ᱡᱩᱫᱤ ᱵᱚ ᱴᱷᱤᱠ ᱴᱷᱟᱠ ᱵᱚ ᱫᱚᱦᱚ ᱫᱟᱲᱮᱭᱟᱜ ᱠᱷᱟᱱ ᱫᱚ, ᱟᱵᱚ ᱡᱟᱦᱟᱸ ᱡᱮ ᱟᱜᱟᱢ ᱯᱤᱲᱦᱤ ᱨᱮᱱ ᱦᱚᱲ, ᱡᱟᱦᱟᱸ ᱡᱮ ᱟᱵᱚᱨᱮᱱ ᱜᱟᱬᱟ ᱠᱚ ᱱᱤᱛᱚᱜ ᱫᱚ ᱵᱟᱹᱭ ᱵᱟᱹᱭ ᱛᱮ ᱟᱹᱠᱤᱱ ᱡᱟᱦᱟᱸ ᱢᱤᱫᱴᱤᱡ ᱤᱛᱟᱹ ᱠᱤᱱ ᱫᱚᱦᱚ ᱦᱚᱴᱚ ᱞᱮᱫᱼᱟ, ᱚᱱᱟ ᱫᱚ ᱥᱮᱬᱟ ᱫᱟᱨᱮ ᱨᱮ ᱛᱮᱭᱟᱨᱚᱜ ᱠᱟᱱᱟ᱾ ᱜᱟᱯᱟ ᱚᱱᱟ ᱦᱚᱸ ᱡᱚ ᱵᱤᱞᱤᱜᱼᱟ᱾ ᱩᱱ ᱡᱚᱦᱚᱜ ᱩᱱᱠᱩ ᱟᱜᱟᱢ ᱫᱤᱱ ᱨᱮᱱ ᱜᱟᱬᱟ ᱠᱚ ᱚᱱᱟ ᱠᱚ ᱟᱹᱠᱤᱱᱟᱜ ᱢᱤᱫᱴᱤᱡ ᱚᱠᱟ ᱚᱲᱟᱜ ᱨᱮ ᱛᱟᱦᱮᱸ ᱠᱟᱛᱮᱫ ᱢᱤᱫᱴᱤᱡ ᱠᱤᱱ ᱥᱟᱫᱷᱱᱟ ᱞᱮᱫᱼᱟ ᱠᱤᱱ, ᱠᱩᱠᱢᱩ ᱞᱮᱫᱼᱟ ᱠᱤᱱ, ᱦᱮᱸ, ᱚᱱᱟ ᱡᱤᱱᱤᱥ ᱩᱱᱠᱩ ᱠᱚ ᱵᱟᱲᱟᱭ ᱧᱟᱢ ᱫᱟᱲᱮᱭᱟᱜᱼᱟ᱾ 2017 ᱥᱟᱹᱦᱤᱛ ᱨᱮ ᱳᱰᱤᱥᱟ ᱯᱚᱱᱚᱛ ᱥᱚᱨᱠᱟᱨ ᱥᱯᱮᱥᱟᱞ ᱰᱮᱵᱷᱞᱚᱯᱢᱮᱱᱴ ᱠᱟᱣᱩᱱᱥᱤᱞ ᱵᱮᱱᱟᱣ ᱠᱟᱛᱮᱱ ᱟᱹᱫᱤᱵᱟᱹᱥᱤ ᱠᱚᱣᱟᱜ ᱥᱟᱢᱟᱡᱤᱠ ᱟᱨ ᱥᱟᱝᱥᱠᱨᱤᱛᱤᱠ ᱩᱯᱨᱩᱢ ᱡᱤᱣᱤᱫ ᱫᱚᱦᱚ ᱞᱟᱹᱜᱤᱫ ᱛᱮ ᱯᱟᱹᱣᱲᱤ ᱞᱟᱦᱟ ᱞᱮᱫ ᱛᱟᱦᱮᱱᱮ᱾ ᱛᱮᱦᱮᱧ ᱵᱟᱨᱤᱯᱚᱫᱟ ᱨᱮ ᱢᱤᱫ ᱯᱨᱮᱥ ᱠᱚᱱᱯᱷᱟᱨᱮᱱᱥ ᱛᱟᱞᱟᱛᱮ ᱮᱥᱰᱤᱥᱤ ᱨᱤᱱ ᱪᱮᱭᱟᱨᱢᱮᱱ ᱠᱚᱣᱟᱜ ᱧᱩᱛᱩᱢ ᱛᱮ ᱟᱯᱷᱚᱛ ᱥᱚᱫᱚᱨ ᱟᱠᱟᱫᱼᱟᱭ ᱢᱚᱭᱩᱨᱵᱷᱚᱸᱡᱽ ᱨᱤᱱᱤᱡ ᱢᱟᱨᱮ ᱮᱢᱯᱤ ᱨᱟᱢᱪᱚᱸᱫᱽᱨᱚ ᱦᱟᱸᱥᱫᱟ᱾ ᱚᱱᱟ ᱥᱟᱶᱛᱮ ᱢᱟᱹᱡᱷᱤ ᱯᱟᱨᱜᱟᱱᱟ, ᱢᱟᱱᱠᱤ ᱢᱩᱱᱰᱟ, ᱯᱟᱦᱟᱲᱟ ᱯᱨᱟᱫᱷᱟᱱᱤ ᱠᱚ ᱮᱢᱟᱱ ᱠᱚ ᱥᱚᱨᱠᱟᱨ ᱯᱟᱥᱴᱟ ᱥᱮᱱ ᱠᱷᱚᱱ ᱟᱠᱚ ᱩᱯᱨᱩᱢ ᱠᱚ ᱧᱟᱢ ᱢᱟ, ᱚᱱᱟ ᱥᱟᱶᱛᱮ ᱢᱤᱫ ᱞᱮᱠᱟᱱᱟᱜ ᱥᱯᱮᱥᱟᱞ ᱵᱷᱚᱛᱟ ᱦᱚᱸᱠᱚ ᱧᱟᱢ ᱢᱟ, ᱱᱚᱣᱟ ᱤᱫᱤ ᱠᱟᱛᱮ ᱟᱡ ᱫᱟᱹᱵᱤ ᱫᱚᱦᱚ ᱞᱮᱫ ᱛᱟᱦᱮᱱᱮ᱾ ᱟᱨ ᱚᱱᱟ ᱥᱟᱶᱛᱮ ᱡᱩᱫᱤ ᱧᱮᱞ ᱦᱩᱭᱩᱜ ᱠᱷᱟᱱ, ᱟᱡ ᱮ ᱞᱟᱹᱭ ᱥᱚᱫᱚᱨ ᱞᱮᱫ ᱛᱟᱦᱮᱱ, ᱡᱟᱦᱟᱸ ᱞᱮᱠᱟ ᱱᱤᱛᱚᱜ ᱮᱥᱰᱤᱥᱤ ᱨᱮᱱᱟᱜ ᱠᱷᱚᱨᱚᱪ ᱠᱚ ᱦᱩᱭᱩᱜ ᱠᱟᱱᱟ, ᱚᱱᱟ ᱠᱚᱫᱚ ᱜᱨᱟᱢ ᱥᱚᱵᱷᱟ ᱦᱚᱛᱮᱛᱮ ᱦᱩᱭᱩᱜ ᱢᱟ, ᱱᱚᱝᱠᱟᱱ ᱠᱟᱛᱷᱟ ᱠᱚᱭ ᱞᱟᱹᱭ ᱥᱚᱫᱚᱨ ᱞᱮᱫ ᱛᱟᱦᱮᱱᱮ ᱨᱟᱢᱪᱚᱸᱫᱽᱨᱚ ᱦᱟᱸᱥᱫᱟ ᱜᱚᱢᱠᱮ᱾ ᱦᱚᱞᱟ ᱫᱤᱱ ᱨᱮ ᱛᱤᱱ ᱡᱚᱦᱚᱜ ᱟᱹᱞᱤᱧ ᱟᱵᱚ ᱱᱚᱰᱮ ᱳᱰᱤᱥᱟ ᱯᱚᱱᱚᱛ ᱵᱤᱫᱷᱟᱱ ᱥᱚᱵᱷᱟ ᱨᱤᱱ ᱥᱚᱦᱮᱫ ᱞᱮᱠᱟᱛᱮᱞᱤᱧ ᱛᱟᱦᱮᱸ ᱠᱟᱱᱟ, ᱮᱢᱮᱞᱮ ᱞᱮᱠᱟᱛᱮᱞᱤᱧ ᱛᱟᱦᱮᱸ ᱠᱟᱱᱟ, ᱩᱱ ᱡᱚᱦᱚᱜ ᱟᱵᱚ ᱥᱚᱨᱠᱟᱨ ᱴᱷᱮᱱ ᱠᱚᱭ ᱵᱚ ᱫᱚᱦᱚ ᱞᱮᱫᱼᱟ ᱡᱮ ᱟᱵᱚᱣᱟᱜ ᱥᱟᱶᱛᱟ ᱟᱹᱨᱤ ᱟᱨ ᱞᱟᱠᱪᱟᱨ ᱟᱹᱨᱤ ᱩᱯᱨᱩᱢ ᱠᱚ ᱪᱮᱫ ᱞᱮᱠᱟ ᱨᱮᱵᱚ ᱫᱚᱦᱚ ᱫᱟᱲᱮᱭᱟᱜᱼᱟ᱾ ᱡᱟᱹᱥᱛᱤ ᱠᱟᱭ ᱛᱮᱫᱚ ᱢᱟᱹᱡᱷᱤ ᱯᱟᱨᱜᱟᱱᱟ ᱢᱟᱱᱚᱛ ᱟᱨ ᱚᱱᱟ ᱥᱟᱶᱛᱮ ᱟᱵᱚᱣᱟᱜ ᱡᱟᱦᱮᱨ ᱜᱟᱲ ᱦᱩᱭᱩᱜ, ᱠᱤ ᱚᱠᱟ ᱠᱤ ᱫᱤᱥᱟᱹᱣᱱᱤ ᱦᱚᱸᱵᱚ ᱢᱮᱛᱟᱜ ᱠᱟᱱᱟ, ᱵᱟᱠᱷᱟᱱ ᱥᱟᱨᱱᱟ ᱦᱚᱸᱵᱚ ᱢᱮᱛᱟᱜ ᱠᱟᱱᱟ, ᱵᱚᱲᱟᱢ ᱛᱷᱟᱱ ᱵᱚ ᱢᱮᱛᱟᱜ ᱠᱟᱱᱟ, ᱚᱱᱠᱟ ᱟᱹᱫᱤᱵᱟᱹᱥᱤ ᱠᱚ ᱟᱵᱚ ᱡᱟᱦᱟᱸ ᱡᱮ ᱯᱨᱚᱠᱨᱤᱛᱤ ᱯᱩᱡᱚᱠ ᱠᱟᱱᱟ ᱵᱚ, ᱤᱱᱟᱹ ᱦᱤᱥᱟᱹᱵ ᱛᱮ ᱟᱵᱚᱣᱟᱜ ᱯᱨᱚᱠᱨᱤᱛᱤ ᱡᱟᱦᱟᱸ ᱤᱠᱳᱥᱤᱥᱴᱮᱢ ᱠᱚᱱᱡᱟᱨᱵᱷᱮᱥᱚᱱ ᱞᱟᱹᱜᱤᱫ ᱡᱟᱦᱟᱸ ᱛᱤᱱᱟᱹᱜ ᱮᱱᱮᱢ ᱛᱟᱵᱚᱱ ᱛᱟᱦᱮᱸ ᱠᱟᱱᱟ, ᱚᱱᱟ ᱠᱚ ᱦᱤᱥᱟᱹᱵ ᱛᱮᱦᱚᱸ ᱥᱚᱨᱠᱟᱨ ᱠᱤᱪᱷᱩ ᱢᱤᱫᱴᱤᱡ ᱥᱚᱛᱚᱱᱛᱨᱚ ᱯᱚᱞᱤᱥᱤ ᱛᱮᱭᱟᱨ ᱠᱟᱛᱮ ᱚᱱᱟ ᱠᱚᱨᱮᱱᱟᱜ ᱪᱮᱫ ᱞᱮᱠᱟᱨᱮ ᱩᱛᱱᱟᱹᱣ ᱦᱩᱭ ᱫᱟᱲᱮᱭᱟᱜᱼᱟ, ᱚᱱᱟ ᱠᱚᱨᱮᱱᱟᱜ ᱪᱮᱫ ᱞᱮᱠᱟᱨᱮ ᱯᱨᱚᱴᱮᱠᱥᱚᱱ ᱦᱩᱭ ᱫᱟᱲᱮᱭᱟᱜᱼᱟ, ᱚᱱᱟ ᱞᱟᱹᱜᱤᱫ ᱛᱮ ᱥᱚᱨᱠᱟᱨ ᱴᱷᱮᱱ ᱠᱚᱭᱮᱢ ᱛᱟᱦᱮᱸ ᱠᱟᱱᱟ᱾ ᱟᱵᱚᱭᱤᱡ ᱥᱤᱨᱟᱹ ᱢᱚᱱᱛᱨᱤ ᱴᱷᱮᱱ ᱦᱚᱸ ᱚᱱᱟ ᱤᱫᱤ ᱠᱟᱛᱮ ᱤᱧ ᱠᱚᱭᱮᱢᱤᱧ ᱫᱚᱦᱚ ᱞᱮᱫᱼᱟ᱾ ᱟᱨ ᱤᱱᱟᱹ ᱦᱤᱥᱟᱹᱵ ᱛᱮᱜᱮ 2017 ᱢᱚᱥᱤᱦᱟ ᱨᱮ ᱟᱵᱚ ᱥᱚᱛᱚᱱᱛᱨᱚ ᱩᱱᱱᱚᱭᱚᱱ ᱯᱚᱨᱤᱥᱚᱫ ᱵᱟ ᱥᱯᱮᱥᱟᱞ ᱰᱮᱵᱷᱞᱚᱯᱢᱮᱱᱴ ᱠᱟᱣᱩᱱᱥᱤᱞ ᱛᱮᱭᱟᱨ ᱞᱮᱱᱟ᱾ ᱤᱱᱟᱹ ᱦᱤᱥᱟᱹᱵ ᱛᱮ ᱟᱵᱚ ᱱᱚᱰᱮ ᱡᱮᱢᱛᱤ ᱢᱚᱭᱩᱨᱵᱷᱚᱸᱡᱽ ᱨᱮ 80 ᱠᱳᱴᱤ ᱴᱟᱠᱟ ᱦᱮᱡ ᱞᱮᱱᱟ, 80 ᱠᱳᱴᱤ ᱴᱟᱠᱟ ᱠᱷᱚᱱ ᱡᱟᱦᱟᱸ ᱥᱟᱝᱥᱚᱱ ᱞᱮᱱᱟ, ᱚᱸᱰᱮ ᱠᱷᱚᱱ 78 ᱠᱳᱴᱤ ᱴᱟᱠᱟ ᱦᱮᱡ ᱞᱮᱱᱟ᱾ ᱩᱱᱠᱩ 58 ᱠᱳᱴᱤ ᱴᱟᱠᱟ ᱯᱟᱠᱟᱯᱟᱠᱤ ᱠᱚ ᱠᱷᱚᱨᱚᱪ ᱟᱠᱟᱫᱼᱟ᱾ ᱡᱟᱦᱟᱸ ᱦᱤᱥᱟᱹᱵ ᱛᱮᱠᱚ ᱠᱷᱚᱨᱚᱪ ᱟᱠᱟᱫᱼᱟ, ᱧᱮᱞᱚᱜᱚᱜ ᱠᱟᱱᱟ ᱡᱮ ᱤᱧᱟᱹᱜ ᱩᱫᱽᱫᱮᱥ ᱛᱟᱦᱮᱸ ᱠᱟᱱᱟ ᱟᱵᱚᱨᱮᱱ ᱢᱟᱹᱡᱷᱤ ᱯᱟᱨᱜᱟᱱᱟ ᱢᱟᱱᱚᱛ ᱮᱢ ᱠᱟᱛᱮ ᱩᱱᱠᱩ ᱢᱟᱫᱽᱫᱷᱚᱢ ᱛᱮᱜᱮ, ᱩᱱᱠᱩ ᱢᱟᱫᱽᱫᱷᱚᱢ ᱛᱮ ᱢᱤᱫᱴᱮᱱ ᱡᱚᱭᱮᱱᱴ ᱮᱠᱟᱣᱩᱱᱴ ᱠᱷᱩᱞᱟᱹᱣ ᱠᱟᱛᱮ ᱟᱹᱛᱩ ᱫᱤᱥᱚᱢ ᱛᱮ ᱯᱩᱭᱥᱟᱹ ᱨᱚᱠᱚᱢ ᱥᱮᱱ ᱠᱚᱜᱼᱟ ᱟᱨ ᱤᱱᱟᱹ ᱱᱟᱹᱯᱤᱛ ᱛᱮ ᱴᱟᱠᱟ ᱠᱷᱚᱨᱚᱪ ᱠᱚᱜᱼᱟ᱾ ᱤᱠᱷᱟᱹᱱ ᱚᱱᱟᱨᱮ ᱟᱹᱰᱤ ᱜᱚᱴᱟᱝ ᱫᱩᱨᱱᱤᱛᱤ ᱦᱩᱭᱱᱟ, ᱵᱟᱡᱽ ᱵᱟᱡᱽᱱᱟ ᱮᱢᱟᱱ ᱛᱮᱢᱟᱱ ᱡᱟᱦᱟᱸ ᱠᱚ ᱠᱤᱨᱤᱧ ᱠᱮᱜᱼᱟ, ᱚᱱᱟ ᱦᱚᱸ ᱡᱟᱹᱥᱛᱤ ᱫᱤᱱ ᱫᱚ ᱵᱟᱭ ᱛᱟᱦᱮᱸ ᱫᱟᱲᱮᱭᱟᱫᱼᱟ, ᱢᱤᱫ ᱥᱮᱨᱢᱟ ᱨᱮᱜᱮ ᱚᱱᱟ ᱠᱚ ᱠᱷᱟᱨᱟᱯ ᱮᱱᱟ, ᱮᱢᱟᱱ ᱮᱱᱟ᱾ ᱛᱚ ᱤᱱᱟᱹ ᱦᱤᱥᱟᱹᱵ ᱛᱮ ᱱᱤᱱᱟᱹᱜ ᱡᱟᱦᱟᱸ ᱡᱮ 2-3 ᱥᱮᱨᱢᱟ, 4 ᱥᱮᱨᱢᱟ ᱜᱟᱱ ᱢᱟ 2019 ᱛᱟᱭᱱᱚᱢ ᱱᱤᱛᱚᱜ ᱠᱚ ᱵᱚᱱᱫ ᱞᱮᱜᱼᱟ SDC, ᱟᱨ ᱛᱷᱚᱲᱟ ᱱᱤᱭᱟᱹ ᱫᱷᱟᱣ ᱚᱱᱟ ᱫᱚᱦᱲᱟ ᱛᱮᱠᱚ ᱪᱟᱹᱞᱩ ᱨᱩᱣᱟᱹᱲ ᱞᱟᱹᱜᱤᱫ ᱠᱚ ᱮᱦᱚᱵᱮᱜᱼᱟ ᱯᱚᱱᱚᱛ ᱥᱚᱨᱠᱟᱨ᱾ ᱛᱚ ᱚᱱᱟ ᱯᱚᱱᱚᱛ ᱥᱚᱨᱠᱟᱨ ᱴᱷᱮᱱ ᱠᱚᱭᱮᱢ ᱛᱟᱦᱮᱱ ᱠᱟᱱᱟ ᱡᱮ ᱡᱮᱛᱮ ᱟᱹᱫᱤᱵᱟᱹᱥᱤ ᱮᱨᱤᱭᱟ, ᱠᱷᱟᱹᱞᱤ ᱱᱚᱴᱤ ᱡᱤᱞᱟ ᱮᱠᱞᱟ ᱫᱚ ᱵᱟᱝᱜᱮ, ᱟᱵᱚ 13ᱴᱤ ᱡᱟᱦᱟᱸ ᱚᱱᱩᱥᱩᱪᱤᱛ ᱡᱤᱞᱟ ᱢᱮᱱᱟᱜᱼᱟ, ᱚᱱᱟ ᱥᱟᱶᱛᱮ ᱟᱵᱚ 47ᱴᱤ ᱢᱟᱰᱟ ᱵᱞᱚᱠ ᱢᱮᱱᱟᱜᱼᱟ, 12ᱴᱤ ᱠᱞᱟᱥᱴᱟᱨ ᱵᱞᱚᱠ ᱢᱮᱱᱟᱜᱼᱟ, ᱚᱱᱟ ᱠᱚᱨᱮ ᱦᱚᱸ ᱟᱹᱫᱤᱵᱟᱹᱥᱤ ᱟᱹᱛᱩ ᱢᱮᱱᱟᱜᱼᱟ᱾ ᱡᱚ ᱚᱱᱟ ᱡᱮᱛᱮ ᱟᱹᱛᱩ ᱫᱷᱟᱹᱵᱤᱡ ᱜᱮ, ᱟᱹᱫᱤᱵᱟᱹᱥᱤ ᱟᱹᱛᱩ ᱫᱷᱟᱹᱵᱤᱡ ᱜᱮ ᱱᱚᱣᱟ SDC ᱨᱮᱭᱟᱜ ᱴᱟᱠᱟ ᱛᱮ ᱡᱮᱢᱛᱤ ᱥᱚᱨᱠᱟᱨ ᱠᱤᱪᱷᱩᱭ ᱠᱷᱚᱨᱚᱪ ᱢᱟ, ᱟᱹᱫᱤᱵᱟᱹᱥᱤ ᱠᱚᱣᱟᱜ ᱞᱟᱠᱪᱟᱨ ᱨᱮ ᱩᱯᱨᱩᱢ ᱫᱚᱦᱚᱭ ᱞᱟᱹᱜᱤᱫ ᱮ ᱠᱩᱨᱩᱢᱩᱴᱩᱭ ᱢᱟ᱾ ᱟᱨ ᱚᱱᱟ ᱥᱟᱶᱛᱮ ᱚᱱᱟ ᱴᱟᱠᱟ ᱨᱮᱭᱟᱜ ᱡᱟᱦᱟᱸ ᱡᱮ ᱫᱩᱨᱱᱤᱛᱤ ᱦᱩᱭᱩᱜ ᱠᱟᱱᱟ, ᱚᱱᱟ ᱫᱩᱨᱱᱤᱛᱤ ᱨᱩᱠᱟᱹᱣ ᱞᱟᱹᱜᱤᱫ ᱛᱮᱠᱷᱟᱱ ᱫᱚ ᱟᱵᱚ ᱟᱹᱛᱩ ᱨᱮᱱ ᱡᱟᱦᱟᱸ ᱢᱟᱹᱡᱷᱤ ᱢᱚᱬᱮ ᱦᱚᱲ ᱠᱚ ᱛᱟᱦᱮᱸᱭᱮᱱᱟ, ᱩᱱᱠᱩᱣᱟᱜ ᱧᱩᱛᱩᱢ ᱛᱮ ᱢᱤᱫᱴᱤᱡ ᱡᱚᱭᱮᱱᱴ ᱯᱟᱥᱵᱩᱠ ᱠᱷᱩᱞᱟᱹᱜ ᱢᱟ᱾ ᱟᱨ ᱩᱱᱠᱩ ᱜᱨᱟᱢ ᱥᱚᱵᱷᱟ ᱢᱟᱫᱽᱫᱷᱚᱢ ᱛᱮ ᱚᱠᱟ ᱞᱮᱠᱟᱱ ᱠᱟᱹᱢᱤ ᱦᱚᱨᱟ, ᱪᱮᱫ ᱚᱠᱟᱨᱮ ᱵᱟᱡᱽ ᱵᱟᱡᱽᱱᱟ ᱠᱚ ᱠᱤᱨᱤᱧ ᱠᱤ, ᱡᱟᱦᱮᱨ ᱨᱮᱭᱟᱜ ᱩᱛᱱᱟᱹᱣ ᱠᱚ ᱠᱚᱨᱟᱣ, ᱚᱱᱟ ᱠᱟᱹᱢᱤ ᱦᱚᱨᱟ ᱟᱠᱚ ᱠᱚ ᱟᱹᱯᱱᱟᱹᱛᱟ᱾ ᱟᱨ ᱥᱚᱨᱠᱟᱨ ᱫᱚ ᱟᱠᱚᱣᱟᱜ ᱡᱚᱭᱮᱱᱴ ᱮᱠᱟᱣᱩᱱᱴ ᱛᱮ ᱴᱟᱠᱟ ᱵᱷᱮᱡᱟ ᱠᱟᱛᱮ ᱚᱱᱟ ᱦᱤᱥᱟᱹᱵ ᱛᱮ ᱴᱟᱠᱟ ᱠᱷᱚᱨᱚᱪᱚᱜ ᱢᱟ᱾ ᱚᱱᱟ ᱪᱮᱫ ᱞᱮᱠᱟ ᱱᱟᱦᱟᱜ ᱚᱱᱟ ᱥᱤᱥᱴᱮᱢ ᱱᱟᱦᱟᱜ ᱵᱟᱭ ᱵᱩᱡᱷᱟᱹᱣ ᱴᱷᱤᱠᱟᱹᱜ ᱠᱟᱱᱟ᱾ ᱪᱮᱫ ᱞᱮᱠᱟ ᱢᱟᱹᱡᱷᱤ ᱯᱟᱨᱜᱟᱱᱟ ᱠᱚ ᱪᱮᱫ ᱞᱮᱠᱟ ᱡᱚᱭᱮᱱᱴ ᱮᱠᱟᱣᱩᱱᱴ ᱠᱚ ᱠᱷᱩᱞᱟᱹᱣᱟ ᱩᱱᱠᱩ ᱱᱟᱦᱟᱜ? ᱢᱟᱹᱡᱷᱤ ᱯᱟᱨᱜᱟᱱᱟ ᱟᱵᱚ ᱡᱟᱦᱟᱸ ᱡᱮ ᱥᱩᱨ ᱯᱚᱱᱚᱛ, ᱡᱟᱹᱥᱛᱤ ᱠᱟᱭᱛᱮ ᱡᱷᱟᱲᱠᱷᱚᱸᱰ ᱨᱮᱦᱚᱸ ᱮᱵᱚᱝ ᱱᱤᱛᱚᱜ ᱟᱵᱚ ᱳᱭᱮᱥᱴ ᱵᱮᱝᱜᱚᱞ ᱨᱮᱦᱚᱸ ᱟᱵᱚ ᱢᱟᱹᱡᱷᱤ ᱯᱟᱨᱜᱟᱱᱟ ᱠᱚ ᱢᱟᱱᱚᱛ ᱮᱢᱚᱜ ᱱᱟᱹᱯᱤᱛ ᱛᱮ ᱟᱠᱚ ᱱᱤᱛᱚᱜ ᱵᱷᱚᱛᱟ ᱮᱢᱚᱜ ᱞᱟᱹᱜᱤᱫ ᱮ ᱵᱚᱱᱫᱳᱵᱚᱥᱛᱚ ᱟᱠᱟᱫᱼᱟ ᱚᱸᱰᱮᱱ ᱠᱤᱱ ᱯᱚᱱᱚᱛ ᱥᱚᱨᱠᱟᱨ ᱠᱚ᱾ ᱛᱚ ᱤᱱᱟᱹ ᱦᱤᱥᱟᱹᱵ ᱛᱮᱜᱮ ᱱᱚᱰᱮ SDC ᱨᱮᱭᱟᱜ ᱴᱟᱠᱟ ᱛᱮ ᱱᱩᱠᱩ ᱡᱟᱦᱟᱸ ᱡᱮ ᱟᱵᱚ ᱡᱮ ᱢᱟᱹᱡᱷᱤ ᱯᱟᱨᱜᱟᱱᱟ, ᱢᱟᱱᱠᱤ ᱢᱩᱱᱰᱟᱹ ᱠᱤᱢᱵᱟ ᱯᱟᱦᱟᱲᱤ ᱯᱨᱚᱫᱷᱟᱱ, ᱟᱵᱚ ᱱᱚᱝᱠᱟ ᱡᱟᱦᱟᱸ ᱡᱮ ᱟᱹᱫᱤᱵᱟᱹᱥᱤᱭᱟᱜ ᱯᱟᱨᱚᱢᱯᱚᱨᱤᱠ ᱡᱟᱦᱟᱸ ᱢᱩᱠᱷᱤᱭᱟᱹ ᱠᱚ ᱢᱮᱱᱟᱜ ᱠᱚᱣᱟ, ᱩᱱᱠᱩ ᱦᱚᱸ ᱠᱤᱪᱷᱩ ᱵᱷᱚᱛᱟ ᱮᱢᱚᱜ ᱞᱟᱹᱜᱤᱫ ᱮ ᱥᱚᱨᱠᱟᱨ ᱮ ᱵᱚᱱᱫᱳᱵᱚᱥᱛᱚᱭ ᱢᱟ, ᱱᱤᱱᱟᱹᱜᱮ ᱟᱯᱱᱟᱨᱟᱜ ᱯᱚᱭᱮᱱᱴ ᱥᱚᱨᱠᱟᱨ ᱴᱷᱮᱱ ᱛᱟᱦᱮᱱ ᱠᱟᱱᱟ᱾ ᱟᱨ ᱤᱱᱟᱹ ᱦᱤᱥᱟᱹᱵ ᱛᱮ ᱦᱚᱞᱟ ᱤᱧ ᱥᱤᱨᱟᱹ ᱢᱚᱱᱛᱨᱤ ᱴᱷᱮᱱ ᱦᱚᱸ ᱢᱤᱫᱴᱤᱡ ᱪᱤᱴᱷᱤᱧ ᱵᱷᱮᱡᱟ ᱟᱠᱟᱫᱼᱟ᱾ ᱚᱱᱟ ᱥᱤᱨᱟᱹ ᱢᱚᱱᱛᱨᱤ ᱟᱥᱚᱜ ᱟᱹᱧ ᱡᱮ ᱱᱚᱣᱟ ᱠᱚ ᱤᱫᱤ ᱠᱟᱛᱮ ᱡᱟᱹᱨᱩᱲ ᱛᱮ ᱱᱤᱭᱟᱹ ᱫᱷᱟᱣ SDC ᱨᱮ ᱵᱮᱯᱚᱠ ᱵᱷᱟᱵᱽ ᱨᱮ ᱠᱟᱹᱴᱤᱡ ᱯᱚᱨᱤᱵᱚᱨᱛᱚᱱ ᱟᱹᱜᱩ ᱠᱟᱛᱮ ᱴᱷᱤᱠ ᱴᱷᱟᱠ ᱠᱟᱹᱢᱤ᱾ ᱟᱫᱚ ᱱᱟᱦᱟᱜ ᱜᱚᱢᱠᱮ, ᱚᱠᱟ ᱟᱹᱭᱤᱱ ᱟᱫᱷᱟᱨ ᱛᱮ ᱱᱚᱣᱟ ᱫᱚ ᱱᱟᱦᱟᱜ ᱢᱟᱹᱡᱷᱤ, ᱱᱟᱭᱠᱮ, ᱢᱟᱱᱠᱤ, ᱢᱩᱸᱰᱟᱹ ᱠᱚᱠᱚ ᱧᱟᱢᱟ ᱵᱷᱚᱛᱟ ᱠᱚ, ᱠᱟᱹᱴᱤᱡ ᱵᱤᱱ ᱞᱟᱹᱭ ᱧᱚᱜᱟ? ᱧᱮᱞ ᱢᱟ, ᱟᱵᱚ ᱯᱮᱥᱟ ᱮᱠᱴ 1996 ᱥᱟᱞ ᱨᱮᱭᱟᱜ ᱡᱟᱦᱟᱸ ᱯᱮᱥᱟ ᱮᱠᱴ ᱛᱮᱭᱟᱨ ᱞᱮᱱᱟ, ᱚᱱᱟ ᱟᱵᱚ ᱯᱟᱨᱚᱢᱯᱚᱨᱤᱠ ᱯᱚᱧᱪᱟᱭᱮᱛ ᱥᱤᱥᱴᱮᱢ ᱛᱟᱵᱚᱱ ᱡᱟᱦᱟᱸ ᱢᱮᱱᱟᱜᱼᱟ, ᱢᱟᱹᱡᱷᱤ ᱯᱟᱨᱜᱟᱱᱟ, ᱢᱟᱱᱠᱤ ᱢᱩᱱᱰᱟ, ᱥᱟᱶᱛᱟ ᱡᱟᱹᱱᱤ, ᱵᱟᱠᱷᱟᱱ ᱯᱟᱦᱟᱲᱤ ᱯᱨᱚᱫᱷᱟᱱ, ᱱᱚᱝᱠᱟ ᱟᱹᱰᱤ ᱞᱮᱠᱟᱱ ᱞᱮᱠᱟᱱ ᱧᱩᱛᱩᱢ ᱛᱮ ᱟᱵᱚ ᱟᱹᱰᱤ ᱞᱮᱠᱟᱱ ᱟᱹᱫᱤᱵᱟᱹᱥᱤ, ᱩᱲᱤᱥᱥᱟ ᱨᱮ ᱟᱵᱚ 62 ᱯᱨᱚᱠᱟᱨ ᱟᱹᱫᱤᱵᱟᱹᱥᱤ ᱡᱟᱦᱟᱸ ᱢᱮᱱᱟᱜ ᱵᱚᱱᱟ, ᱟᱵᱚ ᱩᱱᱠᱩ ᱟᱹᱫᱤᱵᱟᱹᱥᱤ ᱨᱮ ᱟᱠᱚᱣᱟᱜ ᱵᱤᱪᱟᱨ ᱯᱚᱫᱽᱫᱷᱚᱛᱤ ᱢᱮᱱᱟᱜ ᱛᱟᱠᱚᱣᱟ, ᱵᱤᱪᱟᱨ ᱵᱮᱵᱚᱥᱛᱷᱟ ᱛᱟᱠᱚ ᱢᱮᱱᱟᱜᱼᱟ, ᱥᱟᱶᱛᱟ ᱟᱹᱨᱤ ᱥᱤᱥᱴᱮᱢ ᱛᱟᱠᱚ ᱢᱮᱱᱟᱜᱼᱟ᱾ ᱟᱫᱚ ᱚᱱᱟ ᱯᱮᱥᱟ ᱮᱠᱴ ᱢᱟᱫᱽᱫᱷᱚᱢ ᱛᱮᱜᱮ ᱦᱩᱭᱩᱜ ᱩᱱᱠᱩ ᱥᱤᱠᱨᱤᱛᱤ ᱨᱮᱭᱟᱜ ᱢᱤᱫᱴᱤᱡ ᱯᱨᱚᱵᱷᱤᱡᱚᱱ ᱛᱟᱦᱮᱸ ᱠᱟᱱᱟ᱾ ᱤᱱᱟᱹ ᱦᱤᱥᱟᱹᱵ ᱛᱮ ᱨᱟᱡᱽᱡᱚ ᱥᱚᱨᱠᱟᱨ ᱡᱟᱦᱟᱸ ᱯᱮᱥᱟ ᱱᱤᱭᱚᱢ ᱮᱠᱴ ᱢᱤᱫᱴᱤᱡ ᱡᱟᱦᱟᱸ ᱛᱮᱭᱟᱨᱮᱱ ᱛᱟᱭᱱᱚᱢ ᱢᱤᱫᱴᱤᱡ ᱨᱩᱞᱥ ᱛᱮᱭᱟᱨᱚᱜ ᱠᱟᱛᱷᱟ᱾ ᱟᱫᱚ ᱚᱱᱟ ᱨᱩᱞᱥ ᱛᱮᱭᱟᱨ ᱠᱟᱛᱮ ᱦᱩᱭᱩᱜ ᱚᱱᱟ ᱠᱚᱫᱚ ᱥᱚᱨᱠᱟᱨ ᱵᱚᱱᱫᱳᱵᱚᱥᱛᱚ ᱠᱟᱛᱷᱟ᱾ ᱦᱩᱰᱤᱧ ᱦᱩᱰᱤᱧᱟᱜ ᱵᱤᱪᱟᱹᱨ ᱠᱚᱫᱚ ᱟᱵᱚ ᱟᱹᱛᱩ ᱨᱮ ᱡᱟᱦᱟᱸ ᱦᱩᱭᱩᱜ ᱠᱟᱱᱟ, ᱚᱱᱟ ᱠᱳᱨᱴ ᱠᱚᱪᱟᱹᱨᱤ ᱵᱟᱝ ᱥᱮᱱ ᱠᱟᱛᱮ ᱢᱟᱹᱡᱷᱤ ᱠᱚᱜᱮ ᱚᱱᱠᱟ ᱦᱩᱭᱩᱜ ᱩᱱᱠᱩ ᱫᱚ ᱠᱷᱮᱢᱚᱛᱟ ᱢᱟᱱᱮ ᱮᱢᱟ ᱠᱚ ᱞᱟᱹᱠᱛᱤ ᱞᱮᱱ ᱛᱟᱦᱮᱸᱫ᱾ ᱤᱠᱷᱟᱹᱱ ᱱᱤᱛᱚᱜ ᱚᱱᱟ ᱱᱤᱭᱚᱢ ᱚᱱᱟ ᱦᱤᱥᱟᱹᱵ ᱛᱮ ᱵᱟᱭ ᱛᱮᱭᱟᱨ ᱟᱠᱟᱱ ᱠᱷᱟᱹᱛᱤᱨ ᱛᱮ ᱥᱚᱨᱠᱟᱨ ᱦᱚᱸ ᱩᱱᱠᱩ ᱢᱟᱱᱚᱛ ᱵᱟᱭ ᱮᱢ ᱟᱠᱟᱫ ᱠᱚᱣᱟ᱾ ᱟᱫᱚ ᱡᱷᱟᱲᱠᱷᱚᱸᱰ ᱥᱚᱨᱠᱟᱨ ᱠᱤᱪᱷᱩ ᱵᱷᱟᱵᱽ ᱨᱮ ᱫᱷᱚᱨᱟ ᱡᱮ ᱩᱱᱠᱩ ᱵᱷᱚᱛᱛᱟ ᱮᱢ ᱠᱟᱛᱮ ᱨᱮᱦᱚᱸ ᱢᱟᱱᱚᱛ ᱮ ᱮᱢ ᱟᱠᱟᱫ ᱠᱚᱣᱟ᱾ ᱩᱱᱤ ᱦᱚᱸ ᱡᱷᱟᱲᱠᱷᱚᱸᱰ ᱥᱚᱨᱠᱟᱨ ᱥᱚᱢᱯᱩᱨᱱᱚ ᱢᱟᱱᱚᱛ ᱮ ᱮᱢ ᱟᱠᱟᱫ ᱠᱚᱣᱟ, ᱢᱟᱱᱚᱛ ᱮ ᱮᱢ ᱟᱠᱟᱫ ᱠᱚᱣᱟ, ᱚᱱᱟ ᱡᱤᱱᱤᱥ ᱫᱚ ᱟᱹᱣᱨᱤ ᱦᱩᱭᱩᱜᱼᱟ᱾ ᱟᱫᱚ ᱟᱵᱚ ᱡᱟᱦᱟᱸ ᱜᱮ ᱱᱚᱰᱮ ᱚᱠᱟᱨᱮ ᱟᱹᱫᱤᱵᱟᱹᱥᱤ ᱢᱮᱱᱟᱜ ᱠᱚᱣᱟ, ᱳᱰᱤᱥᱟ ᱦᱩᱭᱩᱜ, ᱡᱷᱟᱲᱠᱷᱚᱸᱰ ᱦᱩᱭᱩᱜ, ᱟᱨ ᱮᱴᱟᱜ ᱡᱟᱭᱜᱟ ᱠᱚᱨᱮ ᱦᱚᱸ, ᱚᱱᱟ ᱠᱚᱨᱮ ᱱᱚᱝᱠᱟ ᱜᱮ ᱯᱮᱥᱟ ᱱᱤᱭᱚᱢ ᱨᱮ ᱢᱤᱫᱴᱤᱡ ᱟᱹᱜᱩ ᱠᱟᱛᱮ, ᱢᱤᱫᱴᱤᱡ ᱨᱩᱞᱥ ᱛᱮᱭᱟᱨ ᱠᱟᱛᱮ ᱥᱚᱨᱠᱟᱨ ᱩᱱᱠᱩ ᱵᱟᱥᱛᱚᱵ ᱨᱮ ᱢᱟᱱᱭᱚᱛᱟᱭ ᱮᱢᱟ ᱠᱚᱢᱟ, ᱟᱨ ᱚᱱᱟ ᱥᱟᱶᱛᱮ ᱠᱤᱪᱷᱩ ᱟᱠᱚ ᱦᱚᱸ ᱵᱷᱚᱛᱛᱟ ᱮᱢᱚᱜ ᱞᱟᱹᱜᱤᱫ ᱮ ᱵᱚᱱᱫᱳᱵᱚᱥᱛᱚᱭ ᱢᱟ᱾ ᱱᱮ ᱯᱚᱞᱚᱢᱮᱱ ᱥᱮᱯᱴᱮᱢᱵᱚᱨ 23 ᱢᱟᱹᱦᱤᱛ ᱦᱤᱞᱳᱜ ᱨᱩᱭᱦᱟᱹ ᱴᱩᱰᱩ ᱧᱩᱛᱩᱢᱟᱱᱤᱡ ᱢᱤᱫ ᱦᱚᱲ ᱤᱞᱮᱠᱴᱨᱤᱠ ᱠᱷᱩᱱᱴᱤ ᱨᱮ ᱫᱮᱡ ᱠᱟᱛᱮᱱ ᱨᱤᱯᱮᱭᱟᱨᱤᱝ ᱚᱠᱛᱚ ᱨᱮ ᱠᱚᱨᱮᱱᱴ ᱥᱚᱴ ᱡᱚᱢ ᱠᱟᱛᱮᱱᱮ ᱜᱚᱡ ᱜᱩᱨ ᱞᱮᱱ ᱛᱟᱦᱮᱸᱫ᱾ ᱨᱩᱭᱦᱟᱹ ᱚᱲᱟᱜ ᱫᱚ ᱳᱰᱤᱥᱟ ᱯᱚᱱᱚᱛ ᱢᱚᱭᱩᱨᱵᱷᱚᱸᱡᱽ ᱨᱮᱱᱟᱜ ᱩᱫᱽᱲᱟ ᱵᱞᱚᱠ ᱨᱮᱱᱟᱜ ᱠᱩᱴᱞᱤᱝ ᱨᱮᱱᱟᱜ ᱨᱟᱭᱠᱚᱲᱤ ᱟᱹᱛᱩ ᱨᱮ᱾ 2 ᱦᱟᱯᱛᱟ ᱯᱚᱞᱚᱢᱮᱱᱟ, ᱤᱞᱮᱠᱴᱨᱤᱠ ᱰᱤᱯᱟᱨᱴᱢᱮᱱᱴ ᱥᱮ ᱥᱚᱨᱠᱟᱨ ᱚᱠᱚᱭ ᱦᱚᱸ ᱜᱚᱲᱚ ᱵᱟᱠᱚ ᱮᱢ ᱟᱠᱟᱫ ᱠᱤᱱᱟ᱾ ᱟᱭᱢᱟ ᱨᱮᱸᱜᱮᱡ ᱚᱲᱟᱜ ᱨᱤᱱᱤᱡ ᱢᱤᱫ ᱦᱚᱯᱚᱱ ᱠᱟᱱ ᱛᱟᱦᱮᱱᱮ ᱨᱩᱭᱦᱟ, ᱢᱮᱱᱠᱷᱟᱱ ᱱᱤᱛᱚᱜ ᱚᱠᱛᱚ ᱨᱮᱫᱚ ᱟᱡ ᱵᱟᱹᱦᱩ ᱟᱨ ᱟᱡᱤᱡ ᱜᱤᱫᱽᱨᱟᱹ ᱡᱟᱦᱟᱸᱭ ᱢᱮᱱᱟᱜ ᱟᱠᱟᱫᱮᱭᱟ, ᱮᱠᱞᱟ ᱢᱮᱱᱟᱜ ᱟᱠᱟᱫ ᱠᱤᱱᱟ᱾ ᱟᱭᱢᱟ ᱦᱟᱨᱠᱮᱛ ᱨᱮ, ᱢᱮᱱᱠᱷᱟᱱ ᱱᱩᱠᱩ ᱜᱚᱲᱚ ᱞᱟᱹᱜᱤᱫ ᱚᱠᱚᱭ ᱦᱚᱸ ᱵᱟᱝ ᱠᱚ ᱦᱮᱡ ᱮᱱ ᱠᱷᱟᱱ ᱫᱚ ᱚᱱᱟ ᱟᱹᱛᱩ ᱨᱮᱱ ᱜᱮ ᱯᱩᱱᱭᱟᱹ SHG group ᱟᱠᱚ ᱜᱚᱲᱚ ᱠᱚ ᱮᱢ ᱟᱠᱟᱫ ᱠᱚᱣᱟ᱾ ᱧᱮᱞᱟᱵᱚᱱ ᱡᱚᱜᱚᱫᱤᱥ ᱢᱩᱨᱢᱩᱣᱟᱜ ᱱᱚᱣᱟ ᱨᱤᱯᱳᱨᱴ᱾ ᱫᱤᱥᱚᱢ ᱯᱮᱲᱟ, ᱱᱚᱣᱟ ᱦᱩᱭᱩᱜ ᱠᱟᱱᱟ ᱳᱰᱤᱥᱟ, ᱢᱚᱭᱩᱨᱵᱷᱚᱸᱡᱽ ᱨᱮᱭᱟᱜ ᱩᱫᱽᱲᱟ ᱵᱞᱚᱠ ᱨᱮᱭᱟᱜ ᱟᱹᱛᱩ ᱦᱩᱭᱩᱜ ᱠᱟᱱᱟ ᱠᱩᱴᱤᱞᱤᱝ ᱟᱹᱛᱩ, ᱠᱩᱴᱤᱝ ᱨᱮᱭᱠᱟᱹᱲᱤ ᱟᱹᱛᱩ᱾ ᱱᱚᱣᱟ ᱟᱹᱛᱩ ᱨᱮᱭᱟᱜ ᱫᱩᱠ ᱠᱟᱛᱷᱟ ᱦᱩᱭᱩᱜ ᱠᱟᱱᱟ, ᱟᱹᱞᱤᱧ ᱥᱟᱢᱱᱟ ᱨᱮ ᱡᱟᱦᱟᱸᱭ ᱟᱭᱳ ᱦᱚᱲ ᱛᱤᱠᱤᱱ, ᱢᱟᱹᱭ ᱦᱚᱲ ᱛᱤᱠᱤᱱ ᱨᱮᱱᱟᱜ ᱫᱩᱠ ᱠᱟᱛᱷᱟ, ᱟᱹᱠᱤᱱ ᱢᱤᱫᱴᱟᱝ ᱤᱞᱮᱠᱴᱨᱤ ᱥᱟᱡᱟᱣ ᱠᱤᱱ ᱪᱟᱞᱟᱣ ᱞᱮᱱ ᱛᱟᱦᱮᱸᱫ ᱟᱹᱠᱤᱱᱤᱡ ᱡᱟᱶᱟᱭ, ᱢᱮᱱᱠᱷᱟᱱ ᱤᱞᱮᱠᱴᱨᱤ ᱥᱚᱠ ᱛᱮ ᱚᱸᱰᱮ ᱵᱚᱸᱜᱟᱭ, ᱥᱚᱴ ᱮᱱᱟ ᱠᱤᱱ, ᱥᱚᱴ ᱠᱟᱛᱮ ᱠᱤᱱ ᱧᱩᱨ ᱮᱱᱟ᱾ ᱧᱩᱨ ᱠᱟᱛᱮ ᱩᱫᱽᱲᱟ ᱠᱚ ᱤᱫᱤ ᱠᱮᱫ ᱠᱤᱱᱟ᱾ ᱩᱫᱽᱲᱟ ᱦᱚᱥᱯᱤᱴᱟᱞ ᱨᱮ ᱰᱟᱠᱛᱟᱨᱮ ᱢᱮᱱ ᱠᱮᱜᱼᱟ, ᱱᱩᱭ ᱫᱚ ᱵᱚᱸᱜᱟ ᱛᱟᱞᱟ ᱟᱠᱟᱱᱟ᱾ ᱟᱹᱞᱤᱧ ᱞᱤᱧ ᱵᱟᱲᱟᱭ ᱛᱟᱦᱮᱸᱫ ᱡᱮ ᱱᱤᱱᱟᱹᱜ ᱞᱤᱧ ᱢᱮᱱᱮᱫᱼᱟ, ᱱᱩᱭ ᱠᱩᱲᱤ ᱜᱤᱫᱽᱨᱟᱹ ᱚᱥᱩᱵᱤᱫᱷᱟ ᱨᱮ ᱢᱮᱱᱟᱭᱟ, ᱛᱟᱨᱯᱚᱨᱮ ᱟᱡ ᱡᱟᱶᱟᱭ ᱢᱟ ᱞᱟᱹᱭᱤᱱ ᱡᱟᱛᱨᱟᱭ ᱪᱟᱞᱟᱣ ᱞᱮᱱᱟ, ᱛᱚ ᱦᱚᱲ ᱫᱚᱦᱚ ᱤᱫᱤ ᱠᱟᱛᱮ, ᱛᱚ ᱚᱱᱟ ᱞᱟᱹᱭᱤᱱ ᱨᱮ ᱥᱚᱴ ᱜᱚᱡ ᱟᱠᱟᱱᱟᱭ᱾ ᱥᱚᱴ ᱜᱚᱡ ᱠᱟᱛᱮ ᱦᱚᱲ ᱫᱚᱠᱚ ᱟᱹᱜᱩ ᱠᱟᱫᱮᱭᱟ, ᱢᱟᱭᱱᱟᱢ ᱯᱷᱟᱱᱟ ᱠᱟᱛᱮ ᱚᱲᱟᱜ ᱠᱚ ᱟᱹᱜᱩ ᱠᱮᱫᱮᱭᱟ᱾ ᱟᱹᱜᱩ ᱠᱟᱛᱮ ᱨᱮᱦᱚᱸ ᱛᱚ ᱩᱱᱠᱩ ᱦᱚᱲ ᱥᱚᱦᱚᱡᱳᱜᱽ ᱠᱚ ᱢᱮᱱ ᱞᱮᱫᱟ ᱡᱮ ᱡᱚᱛᱚᱣᱟᱜ ᱥᱚᱦᱚᱫ ᱞᱮ ᱮᱢᱟᱭᱟ, ᱠᱩᱲᱤ ᱜᱤᱫᱽᱨᱟᱹ ᱥᱟᱦᱟᱡᱽᱡᱚ ᱞᱮ ᱮᱢᱟᱭᱟ᱾ ᱮᱢ ᱠᱟᱛᱮ ᱨᱮᱦᱚᱸ ᱱᱤᱛᱚᱜ ᱦᱚᱸ ᱪᱮᱫ ᱦᱚᱸ ᱵᱟᱠᱚ ᱮᱢ ᱟᱠᱟᱫᱼᱟ᱾ ᱡᱮ SH group ᱟᱞᱮ ᱞᱮ ᱢᱮᱱᱮᱫᱼᱟ ᱡᱮ SH group ᱠᱷᱚᱱ ᱠᱟᱹᱴᱤᱡ ᱥᱟᱦᱟᱡᱽᱡᱚ ᱠᱩᱲᱤ ᱜᱤᱫᱽᱨᱟᱹ ᱞᱮ ᱮᱢᱟᱭᱟ᱾ ᱟᱫᱚ ᱢᱤᱫᱴᱟᱝ ᱛᱟᱹᱠᱤᱱ ᱠᱚᱲᱟ ᱜᱤᱫᱽᱨᱟᱹ, ᱟᱫᱚ ᱥᱚᱨᱠᱟᱨ ᱱᱤᱱᱟᱹᱝ ᱞᱤᱧ ᱢᱮᱛᱟᱭ ᱠᱟᱱᱟ ᱡᱮ ᱱᱩᱭ ᱠᱩᱲᱤ ᱜᱤᱫᱽᱨᱟᱹ ᱵᱷᱚᱛᱟ ᱟᱨ ᱪᱟᱣᱞᱮ, ᱱᱚᱜᱼᱚ ᱱᱚᱣᱟ ᱚᱠᱟ ᱡᱳᱡᱚᱱᱟ ᱠᱷᱚᱱᱟᱜ ᱪᱟᱣᱞᱮ ᱠᱟᱨᱰ ᱠᱚ ᱠᱚᱨᱟᱣ ᱟᱠᱚ ᱠᱟᱱᱟ ᱥᱚᱨᱯᱚᱧᱪ ᱢᱟᱫᱽᱫᱷᱚᱢ ᱛᱮ, ᱛᱩᱨᱚᱱᱛᱚ ᱤᱢᱤᱰᱤᱭᱮᱴ ᱠᱷᱩᱵ ᱠᱚᱢ ᱫᱤᱱ ᱨᱮ ᱡᱮᱢᱛᱤ ᱠᱤ ᱟᱹᱠᱤᱱ ᱠᱤᱱ, ᱥᱚᱨᱯᱚᱧᱪ ᱞᱤᱧ ᱱᱮᱦᱚᱨ ᱠᱟᱱᱟ, ᱱᱚᱣᱟ ᱟᱹᱰᱤ ᱠᱚᱢ ᱫᱤᱱ ᱵᱷᱤᱛᱤᱨ ᱨᱮ ᱟᱹᱠᱤᱱ ᱠᱤᱱ ᱥᱮᱝᱥᱚᱱ ᱟᱹᱠᱤᱱ ᱢᱟ᱾ ᱥᱚᱨᱠᱟᱨ ᱴᱷᱮᱱ ᱟᱹᱞᱤᱧ ᱱᱤᱱᱟᱹᱜ ᱞᱤᱧ ᱱᱮᱦᱚᱨᱚᱜ ᱠᱟᱱᱟ ᱡᱮ ᱱᱩᱭ ᱠᱩᱲᱤ ᱜᱤᱫᱽᱨᱟᱹ ᱢᱟᱱᱮ ᱵᱟᱞᱮ ᱟᱭᱳ ᱦᱚᱲ ᱠᱟᱱᱟᱭ ᱥᱮ, ᱜᱤᱫᱽᱨᱟᱹ ᱯᱩᱨᱟᱹ 3 ᱢᱟᱥ ᱜᱮ ᱦᱩᱭ ᱟᱠᱟᱱ ᱛᱟᱭᱟ᱾ ᱢᱟᱱᱮ ᱟᱡ ᱪᱮᱫ ᱞᱮᱠᱟᱨᱮ, ᱢᱟᱱᱮ ᱜᱤᱫᱽᱨᱟᱹ ᱪᱮᱫ ᱞᱮᱠᱟᱨᱮ ᱦᱟᱨᱟᱭᱮᱭᱟ, ᱚᱱᱟ ᱠᱷᱟᱹᱛᱤᱨ ᱤᱧ ᱥᱚᱨᱠᱟᱨ ᱴᱷᱮᱱ ᱱᱤᱱᱟᱹᱜ ᱤᱧ ᱱᱮᱦᱚᱨᱚᱜ ᱠᱟᱱᱟ ᱡᱮ ᱜᱤᱫᱽᱨᱟᱹ ᱦᱟᱨᱟᱭᱮᱭᱟ ᱪᱮᱫ ᱞᱮᱠᱟᱛᱮ, ᱠᱟᱹᱴᱤᱡ ᱥᱚᱨᱠᱟᱨ ᱠᱟᱹᱴᱤᱡ ᱠᱚ ᱫᱟᱭᱟᱭ ᱢᱟ᱾ ᱛᱚ ᱟᱹᱠᱤᱱᱟᱜ ᱫᱩᱠ ᱛᱮᱦᱮᱧ ᱟᱵᱚ ᱴᱨᱟᱭᱤᱵᱽ ᱴᱤᱵᱷᱤ ᱯᱟᱦᱴᱟ ᱠᱷᱚᱱ ᱨᱟᱠᱟᱵ ᱟᱠᱟᱱᱟ᱾ ᱟᱹᱛᱩ ᱨᱤᱱ ᱯᱩᱯᱩᱱᱤᱭᱟᱹ SHG group ᱟᱹᱠᱤᱱᱟᱜ ᱫᱩᱠ ᱧᱮᱞᱛᱮ ᱛᱮᱦᱮᱧ ᱥᱚᱦᱚᱫ ᱠᱚ ᱮᱢ ᱟᱠᱟᱫ᱾ ᱱᱚᱣᱟ ᱠᱷᱚᱱ ᱨᱟᱹᱥᱠᱟᱹ ᱠᱟᱛᱷᱟ ᱟᱨ ᱪᱮᱫ ᱦᱚᱸ ᱵᱟᱝ᱾ ᱯᱨᱟᱭ ᱥᱟᱨᱟ ᱵᱷᱟᱨᱚᱛ ᱨᱮ SHG group ᱢᱮᱱᱟᱜ ᱵᱚᱱ ᱜᱮᱭᱟ᱾ ᱟᱨ ᱛᱤᱱᱟᱹᱜ ᱫᱩᱠ ᱛᱮ ᱱᱩᱠᱩ ᱟᱭᱳ ᱛᱮᱠᱚ ᱯᱟᱹᱪᱷᱞᱟᱹ ᱨᱮ ᱡᱟᱦᱟᱸ ᱜᱮ ᱢᱮᱱᱟᱜ ᱠᱚᱣᱟ, ᱟᱨ ᱱᱩᱠᱩ ᱟᱭᱳ ᱛᱮᱠᱚ ᱱᱩᱠᱤᱱ ᱠᱚ ᱮᱢ ᱟᱠᱟᱣᱟᱫ ᱠᱤᱱᱟ ᱥᱚᱦᱚᱡᱳᱜᱽ, ᱚᱱᱟᱜᱮ ᱢᱟᱨᱟᱝ ᱠᱟᱛᱷᱟ᱾ ᱟᱹᱞᱤᱧ ᱜᱮ ᱜᱨᱟᱣᱩᱱᱰ ᱡᱤᱨᱳ ᱡᱟᱦᱟᱸ ᱡᱟᱭᱜᱟ ᱨᱮᱞᱤᱧ ᱛᱤᱸᱜᱩ ᱟᱠᱟᱱᱟ, ᱱᱚᱣᱟ ᱫᱚ ᱦᱩᱭᱩᱜ ᱠᱟᱱᱟ ᱠᱩᱴᱞᱤᱝ ᱨᱟᱹᱭᱠᱟᱹᱲᱤ ᱟᱹᱛᱩ᱾ ᱜᱨᱟᱣᱩᱱᱰ ᱡᱤᱨᱳ ᱠᱷᱚᱱ ᱟᱹᱞᱤᱧ ᱜᱮ ᱡᱚᱜᱽᱫᱤᱥ ᱢᱩᱨᱢᱩ, ᱴᱨᱟᱭᱤᱵᱽ TV᱾ Santal ᱠᱚᱣᱟᱜ ᱜᱚᱨᱚᱵᱽ ᱯᱟᱴᱟᱵᱤᱸᱫᱟᱹ ᱯᱟᱛᱟ᱾ ᱢᱤᱫ ᱞᱮᱠᱟᱛᱮ ᱯᱟᱴᱟᱵᱤᱸᱫᱟᱹ ᱯᱟᱛᱟ ᱢᱮᱱ ᱞᱮᱠᱷᱟᱱ ᱫᱚ ᱥᱟᱱᱟᱢ ᱦᱚᱲ ᱠᱚ ᱩᱨᱩᱢᱟ ᱟᱨ ᱢᱤᱫ ᱦᱤᱥᱟᱹᱵ ᱛᱮ ᱫᱮᱥ ᱫᱤᱥᱚᱢ ᱨᱤᱱ ᱥᱟᱱᱛᱟᱲ ᱦᱚᱯᱚᱱ ᱠᱚ ᱱᱚᱰᱮ ᱜᱮᱠᱚ ᱧᱟᱯᱟᱢᱟ᱾ ᱱᱚᱣᱟ ᱯᱟᱴᱟᱵᱤᱸᱫᱟᱹ ᱯᱟᱛᱟ ᱨᱮᱜᱮ ᱜᱚᱴᱟ ᱯᱚᱱᱚᱛ ᱨᱤᱱ ᱥᱟᱱᱛᱟᱲ ᱠᱚ ᱢᱤᱫ ᱥᱟᱶᱛᱮ ᱧᱟᱯᱟᱢ ᱠᱟᱛᱮ ᱮᱱᱮᱡ ᱥᱮᱨᱮᱧ ᱛᱟᱞᱟᱛᱮ ᱨᱟᱹᱥᱠᱟᱹ ᱡᱚᱝᱟ ᱠᱚ᱾ ᱟᱨ ᱱᱚᱣᱟ ᱯᱟᱛᱟ ᱨᱮᱜᱮ ᱱᱟᱱᱟ ᱦᱩᱱᱟᱹᱨ ᱯᱩᱛᱷᱤ ᱯᱚᱛᱚᱵ ᱠᱚ ᱩᱰᱷᱟᱹᱣ ᱥᱟᱹᱜᱩᱱᱚᱜᱼᱟ᱾ ᱢᱮᱱᱠᱷᱟᱱ ᱱᱤᱭᱟᱹ ᱫᱷᱟᱣ ᱫᱚ ᱯᱩᱛᱷᱤ ᱯᱚᱛᱚᱵ ᱫᱚ ᱵᱟᱝᱟ, ᱱᱤᱭᱟᱹ ᱫᱷᱟᱣ ᱩᱰᱷᱟᱹᱣ ᱥᱟᱹᱜᱩᱱ ᱟᱠᱟᱱᱟ ᱟᱹᱫᱤᱵᱟᱹᱥᱤ ᱠᱷᱚᱵᱚᱨᱤᱭᱟᱹ ᱠᱚ ᱞᱟᱹᱜᱤᱫ ᱛᱮ ᱡᱟᱦᱟᱸ ᱳᱭᱮᱥᱴ ᱵᱮᱝᱜᱚᱞ ᱨᱮᱱᱟᱜ ᱥᱟᱱᱛᱟᱞᱤ ᱯᱨᱮᱥ ᱠᱞᱟᱵᱽ, ᱢᱮᱱᱫᱚ ᱯᱟᱴᱟᱵᱤᱸᱫᱟᱹ ᱯᱟᱛᱟ ᱴᱟᱺᱰᱤ ᱨᱮᱜᱮ ᱟᱹᱫᱤᱵᱟᱹᱥᱤ ᱯᱨᱮᱥ ᱠᱞᱟᱵᱽ ᱡᱟᱦᱟᱸ ᱩᱰᱷᱟᱹᱣ ᱥᱟᱹᱜᱩᱱ ᱟᱠᱟᱱᱟ, ᱚᱱᱟ ᱢᱤᱫᱴᱟᱝ ᱱᱟᱣᱟ ᱱᱟᱜᱟᱢᱮ ᱚᱞᱟ ᱢᱮᱱᱛᱮ ᱦᱚᱸ ᱟᱭᱢᱟ ᱯᱟᱹᱛᱭᱟᱹᱣ ᱢᱮᱱᱟᱜ ᱟᱠᱟᱫᱼᱟ᱾ ᱵᱷᱟᱨᱚᱛ ᱫᱤᱥᱚᱢ ᱨᱮ ᱢᱤᱰᱤᱭᱟ ᱫᱚ ᱯᱷᱳᱨᱛᱷ ᱯᱤᱞᱟᱨ ᱚᱯᱷ ᱰᱮᱢᱳᱠᱨᱮᱥᱤ ᱠᱟᱱᱟ᱾ ᱟᱨ ᱱᱚᱣᱟ ᱵᱷᱟᱨᱚᱛ ᱫᱤᱥᱚᱢ ᱨᱮ ᱡᱩᱜᱽ ᱡᱟᱯᱟᱜ ᱠᱷᱚᱱ ᱟᱹᱫᱤᱵᱟᱹᱥᱤ ᱢᱮᱱᱟᱜ ᱟᱠᱟᱫ ᱠᱚᱣᱟ᱾ ᱢᱮᱱᱠᱷᱟᱱ ᱟᱹᱫᱤᱵᱟᱹᱥᱤᱭᱟᱜ ᱟᱱᱟᱴ ᱨᱮᱱᱟᱜ ᱠᱟᱛᱷᱟ ᱜᱮ ᱥᱟᱢᱟᱝ ᱨᱮ ᱵᱟᱝ ᱦᱤᱡᱩᱜᱼᱟ᱾ ᱵᱷᱟᱨᱚᱛ ᱫᱤᱥᱚᱢ ᱨᱮ ᱟᱭᱢᱟ ᱢᱤᱰᱤᱭᱟ ᱢᱮᱱᱟᱜ ᱠᱚᱣᱟ, ᱢᱮᱱᱠᱷᱟᱱ ᱚᱠᱚᱭ ᱢᱤᱰᱤᱭᱟ ᱦᱚᱸ ᱟᱹᱫᱤᱵᱟᱹᱥᱤ ᱥᱟᱱᱛᱟᱲ ᱦᱚᱯᱚᱱᱟᱜ ᱠᱟᱛᱷᱟ ᱫᱚ ᱵᱟᱝ ᱠᱚ ᱞᱟᱹᱭᱟ᱾ ᱟᱨ ᱱᱚᱣᱟ ᱛᱮᱜᱮ ᱟᱹᱫᱤᱵᱟᱹᱥᱤ ᱥᱟᱱᱛᱟᱲ ᱦᱚᱯᱚᱱᱟᱜ ᱢᱚᱱᱮ ᱨᱮ ᱟᱭᱢᱟ ᱚᱤᱛᱟᱹᱫ ᱞᱮᱛᱟᱲ ᱥᱟᱢᱟᱝ ᱨᱮ ᱦᱮᱡ ᱟᱠᱟᱱᱟ᱾ ᱢᱮᱱᱫᱚ ᱱᱩᱱᱟᱹᱜ ᱫᱤᱱ ᱦᱟᱹᱵᱤᱡ ᱥᱟᱱᱛᱟᱲ ᱦᱚᱯᱚᱱ ᱢᱤᱰᱤᱭᱟ ᱞᱟᱭᱤᱱ ᱨᱮ ᱵᱟᱝ ᱠᱚ ᱛᱟᱦᱮᱸ ᱠᱟᱱᱟ᱾ ᱢᱮᱱᱠᱷᱟᱱ ᱱᱟᱦᱟᱜ ᱡᱩᱜᱽ ᱵᱚᱫᱚᱞ ᱥᱟᱶᱛᱮ ᱵᱟᱰᱟᱭ ᱧᱟᱢ ᱟᱠᱟᱱᱟ ᱢᱤᱰᱤᱭᱟ ᱨᱮᱱᱟᱜ ᱞᱟᱹᱠᱛᱤ ᱛᱤᱱᱟᱹᱜ ᱜᱟᱱ ᱢᱮᱱᱟᱜᱼᱟ᱾ ᱚᱱᱟᱛᱮ ᱥᱟᱱᱟᱢ ᱥᱟᱱᱛᱟᱲ ᱢᱤᱰᱤᱭᱟ ᱟᱛᱮ ᱯᱟᱴᱟᱵᱤᱸᱫᱟᱹ ᱯᱟᱛᱟ ᱴᱟᱺᱰᱤ ᱨᱮ ᱩᱰᱷᱟᱹᱣ ᱥᱟᱹᱜᱩᱱ ᱮᱱᱟ ᱟᱹᱫᱤᱵᱟᱹᱥᱤ ᱯᱨᱮᱥ ᱠᱞᱟᱵᱽ᱾ ᱛᱚ ᱱᱤᱦᱟᱹᱛ ᱜᱮ ᱢᱤᱫᱴᱟᱝ ᱯᱞᱟᱴᱯᱷᱚᱨᱢ ᱞᱟᱹᱠᱛᱤ ᱛᱟᱦᱮᱸ ᱠᱟᱱᱟ, ᱟᱨ ᱚᱱᱟ ᱯᱞᱟᱴᱯᱷᱚᱨᱢ ᱫᱚ ᱟᱞᱮ ᱵᱟᱨ ᱯᱮ ᱦᱚᱲ ᱢᱚᱴᱟᱢᱩᱴᱤ ᱱᱮ ᱢᱤᱫ ᱦᱟᱯᱛᱟ ᱵᱷᱤᱛᱨᱤ ᱛᱮ ᱜᱟᱞᱢᱟᱨᱟᱣ ᱜᱚᱴᱟ ᱠᱟᱛᱮᱫ ᱜᱮ ᱱᱚᱣᱟ ᱞᱮ ᱜᱚᱴᱟ ᱠᱮᱫᱟ ᱡᱮ ᱵᱟᱝ, ᱟᱵᱚ ᱦᱚᱸ ᱢᱤᱫᱴᱟᱝ ᱯᱞᱟᱴᱯᱷᱚᱨᱢ ᱫᱚᱨᱠᱟᱨ ᱢᱮᱱᱟᱜ ᱛᱟᱵᱚᱱᱟ, ᱡᱟᱦᱟᱸ ᱛᱮᱫᱚ ᱟᱵᱚᱨᱮᱱ ᱡᱟᱦᱟᱸ ᱛᱤᱱᱟᱹᱜ ᱨᱤᱯᱳর্ᱴᱟᱨ ᱠᱚ ᱢᱮᱱᱟᱜ ᱠᱚᱣᱟ, ᱢᱤᱫ ᱛᱮ ᱢᱤᱫᱴᱟᱝ ᱪᱟᱛᱚᱢ ᱩᱢᱩᱞ ᱨᱮ ᱛᱟᱦᱮᱸ ᱠᱟᱛᱮᱫ ᱢᱤᱫ ᱛᱮᱵᱚᱱ ᱠᱟᱹᱢᱤᱭᱟ ᱮᱵᱚᱝ ᱟᱵᱚ ᱥᱟᱶᱛᱟ ᱨᱮᱱᱟᱜ ᱢᱟᱱᱮ ᱥᱟᱸᱫᱮᱥ ᱫᱤᱥᱚᱢ ᱦᱚᱲ ᱛᱟᱞᱟ ᱨᱮᱵᱚᱱ ᱯᱟᱥᱱᱟᱣᱟ᱾ ᱟᱨ ᱚᱱᱟ ᱠᱷᱟᱹᱛᱤᱨ ᱜᱮ ᱦᱚᱞᱟ ᱟᱞᱮ ᱟᱹᱫᱤᱵᱟᱹᱥᱤ ᱯᱨᱮᱥ ᱠᱞᱟᱵᱽ ᱚᱯᱷ ᱵᱮᱝᱜᱚᱞ ᱱᱚᱣᱟ ᱞᱮ ᱩᱰᱷᱟᱹᱣ ᱥᱟᱹᱜᱩᱱ ᱟᱠᱟᱫᱟ᱾ ᱟᱨ ᱱᱟᱯᱟᱭ ᱜᱮ ᱱᱚᱣᱟ ᱨᱮᱱᱟᱜ ᱥᱟᱲᱟ ᱧᱟᱢᱚᱜ ᱠᱟᱱᱟ᱾ ᱛᱮᱦᱮᱧ ᱱᱚᱣᱟ ᱥᱚᱥᱱᱚᱜ ᱨᱮ ᱟᱯᱱᱟᱨ ᱦᱚᱲ ᱠᱚ ᱥᱚᱨᱮᱥ ᱰᱟᱦᱟᱨ ᱛᱮ ᱪᱟᱪᱳ ᱤᱫᱤ ᱠᱚ ᱨᱮᱱᱟᱜ ᱢᱟᱨᱟᱝ ᱫᱟᱭᱵᱷᱟᱨ ᱠᱟᱱᱟ ᱢᱤᱰᱤᱭᱟᱣᱟᱜ᱾ ᱪᱮᱫᱟᱜ ᱥᱮ ᱢᱤᱰᱤᱭᱟ ᱜᱮ ᱢᱤᱫᱴᱟᱝ ᱦᱚᱨ ᱠᱟᱱᱟ, ᱡᱟᱦᱟᱸᱛᱮ ᱢᱤᱫ ᱥᱟᱶᱛᱮ ᱥᱟᱱᱟᱢ ᱦᱚᱲ ᱚᱠᱟ ᱥᱟᱹᱨᱤ ᱠᱟᱱᱟ ᱚᱱᱟᱢ ᱥᱟᱢᱟᱝ ᱫᱟᱲᱮᱭᱟᱠᱚᱣᱟ᱾ ᱟᱨ ᱚᱱᱟ ᱞᱟᱹᱜᱤᱫ ᱛᱮ ᱥᱟᱱᱛᱟᱲ ᱢᱤᱰᱤᱭᱟ ᱠᱚᱣᱟᱜ ᱦᱚᱸ ᱡᱩᱢᱤᱫᱚᱜ ᱨᱮᱱᱟᱜ ᱞᱟᱹᱠᱛᱤ ᱢᱮᱱᱟᱜ ᱟᱠᱟᱫᱟ᱾ ᱢᱮᱱᱫᱚ ᱱᱩᱱᱟᱹᱜ ᱫᱤᱱ ᱫᱤᱠᱩ ᱠᱚᱣᱟᱜ ᱯᱨᱮᱥ ᱠᱞᱟᱵᱽ ᱛᱟᱦᱮᱸ ᱠᱟᱱᱟ, ᱢᱮᱱᱠᱷᱟᱱ ᱥᱟᱱᱛᱟᱲ ᱟᱹᱫᱤᱵᱟᱹᱥᱤ ᱠᱚᱣᱟᱜ ᱫᱚ ᱵᱟᱝ ᱛᱟᱦᱮᱸ ᱠᱟᱱᱟ᱾ ᱟᱨ ᱡᱟᱦᱟᱸ ᱠᱷᱟᱹᱛᱤᱨ ᱢᱤᱰᱤᱭᱟ ᱯᱷᱤᱞᱰ ᱨᱮ ᱠᱟᱹᱢᱤᱭᱮᱫ ᱥᱟᱱᱛᱟᱲ ᱟᱹᱫᱤᱵᱟᱹᱥᱤ ᱠᱚ ᱮᱴᱠᱮᱴᱚᱬᱮ ᱨᱮᱠᱚ ᱧᱩᱨᱩᱜ ᱠᱟᱱ ᱛᱟᱦᱮᱸᱫ᱾ ᱢᱮᱱᱠᱷᱟᱱ ᱠᱷᱚᱵᱚᱨᱤᱭᱟᱹ ᱠᱚ ᱛᱟᱞᱟᱨᱮ ᱢᱤᱫᱴᱮᱱ ᱫᱩᱲᱩᱵ ᱛᱤᱸᱜᱩ ᱴᱷᱟᱶ ᱡᱩᱫᱤ ᱛᱟᱦᱮᱱᱟ, ᱮᱱᱛᱮᱠᱷᱟᱱ ᱢᱟᱨᱟᱝ ᱢᱟᱨᱟᱝ ᱦᱚᱭ ᱵᱷᱟᱱᱰᱚ ᱦᱚᱸᱠᱚ ᱴᱮᱠᱟᱣ ᱫᱟᱨᱟᱢ ᱫᱟᱲᱮᱭᱟᱜᱼᱟ᱾ ᱟᱨ ᱱᱤᱛ ᱚᱱᱟ ᱯᱞᱟᱴᱯᱷᱚᱨᱢ ᱛᱮᱭᱟᱨ ᱮᱱᱟ ᱟᱹᱫᱤᱵᱟᱹᱥᱤ ᱥᱟᱱᱛᱟᱲ ᱦᱚᱯᱚᱱ ᱛᱟᱞᱟᱨᱮ ᱟᱹᱫᱤᱵᱟᱹᱥᱤ ᱯᱨᱮᱥ ᱠᱞᱟᱵᱽ᱾ ᱥᱤᱞᱫᱟᱹ ᱠᱷᱚᱱ ᱥᱤᱫᱷᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾ ᱠᱚᱨᱳᱱᱟ ᱠᱷᱟᱹᱛᱤᱨ ᱛᱮ 2 ᱥᱮᱨᱢᱟ ᱛᱷᱩᱠᱟᱹᱢ ᱛᱟᱦᱮᱸ ᱠᱟᱱᱟ ᱯᱟᱴᱟᱵᱤᱸᱫᱷᱟᱹ᱾ 2 ᱥᱮᱨᱢᱟ ᱛᱟᱭᱚᱢ ᱯᱟᱴᱟᱵᱤᱸᱫᱷᱟᱹ ᱯᱟᱛᱟ ᱦᱩᱭ ᱥᱟᱹᱛ ᱟᱠᱟᱱᱟ᱾ ᱟᱨ ᱟᱹᱰᱤ ᱵᱷᱟᱹᱨᱤ ᱵᱷᱚᱨᱚᱢ ᱨᱟᱹᱥᱠᱟᱹ ᱥᱟᱛᱟᱞᱟᱜ ᱛᱮᱜᱮ ᱦᱚᱲ ᱠᱚ ᱥᱮᱞᱮᱫ ᱞᱮᱱ ᱛᱟᱦᱮᱸᱱ, ᱫᱮᱥ ᱫᱤᱥᱚᱢ ᱨᱤᱱ ᱥᱟᱱᱛᱟᱲ ᱦᱚᱯᱚᱱ ᱠᱚ ᱥᱮᱴᱮᱨ ᱞᱮᱱ ᱛᱟᱦᱮᱸᱱ ᱠᱚ᱾ ᱞᱩᱦᱩᱠ ᱞᱩᱦᱩᱠ ᱛᱮ ᱯᱟᱛᱟ ᱮᱱᱮᱡ ᱛᱟᱞᱟ ᱛᱮᱜᱮ ᱰᱤᱜᱽᱞᱟᱹ ᱰᱤᱜᱽᱞᱤ ᱫᱷᱩᱲᱤ ᱦᱚᱸᱠᱚ ᱚᱴᱟᱝ ᱞᱮᱫ ᱛᱟᱦᱮᱸᱱ ᱟᱨ ᱟᱹᱰᱤ ᱨᱟᱹᱥᱠᱟᱹ ᱞᱮᱱᱟ ᱠᱚ᱾ ᱢᱮᱱᱠᱷᱟᱱ ᱢᱩᱪᱟᱹᱫ ᱨᱮ ᱫᱤᱥᱚᱢ ᱨᱤᱱ ᱦᱚᱲ ᱡᱟᱦᱟᱸ ᱞᱮᱠᱟ ᱦᱤᱥᱟᱹᱵ ᱛᱮ ᱨᱟᱹᱥᱠᱟᱹ ᱠᱚ ᱥᱚᱫᱚᱨᱮᱫ ᱛᱟᱦᱮᱸᱱ, ᱴᱷᱤᱠ ᱚᱱᱠᱟ ᱜᱮ ᱟᱭᱢᱟ ᱜᱟᱱ ᱦᱚᱲ ᱦᱚᱸ ᱫᱩᱠ ᱠᱚ ᱥᱚᱫᱚᱨ ᱟᱠᱟᱫᱼᱟ᱾ ᱢᱚᱱᱮ ᱨᱮ ᱟᱹᱰᱤ ᱞᱮᱠᱟᱱ ᱫᱩᱠ ᱛᱟᱦᱮᱸ ᱫᱚᱦᱚ ᱟᱠᱟᱱᱟ᱾ ᱪᱮᱫ ᱨᱮᱱᱟᱜ ᱫᱩᱠ ᱠᱟᱱᱟ, ᱚᱱᱟ ᱵᱚᱱ ᱧᱮᱞᱟ᱾ ᱫᱟᱸᱥᱟᱭ ᱵᱚᱸᱜᱟ ᱨᱮᱱᱟᱜ ᱥᱤᱞᱫᱟᱹ ᱫᱤᱥᱚᱢ ᱯᱟᱴᱟᱵᱤᱸᱫᱷᱟᱹ ᱧᱮᱞ ᱞᱟᱹᱜᱤᱫ ᱫᱤᱥᱚᱢ ᱦᱚᱲ ᱠᱚ ᱛᱟᱺᱜᱤ ᱛᱟᱲᱟᱜ ᱨᱮᱠᱚ ᱛᱟᱦᱮᱱᱟ᱾ ᱟᱨ ᱚᱠᱛᱚ ᱥᱮᱴᱮᱨ ᱞᱮᱱᱠᱷᱟᱱ ᱜᱮ ᱜᱤᱫᱟᱹᱨ ᱯᱤᱫᱟᱹᱨ, ᱮᱨᱟ ᱩᱨᱩ, ᱮᱢᱚᱱ ᱪᱮᱫ ᱴᱤᱯᱤᱱ ᱫᱟᱠᱟ ᱴᱮᱣᱮᱧ ᱠᱟᱛᱮ ᱦᱚᱸᱠᱚ ᱥᱮᱴᱮᱨᱚᱜᱼᱟ᱾ ᱵᱟᱨ ᱥᱤᱧ ᱢᱤᱫ ᱧᱤᱫᱟᱹ ᱯᱚᱨᱚᱵᱽ ᱮᱱᱮᱡ ᱛᱮᱠᱚ ᱟᱸᱫᱳᱲ ᱠᱟᱜᱼᱟ ᱟᱠᱷᱲᱟ᱾ ᱨᱟᱹᱥᱠᱟᱹ ᱫᱚᱨᱭᱟ ᱨᱮᱠᱚ ᱟᱸᱜᱮᱱ ᱠᱚᱜᱼᱟ ᱦᱚᱲ ᱠᱚ᱾ ᱟᱨ ᱛᱮᱦᱮᱧ ᱱᱚᱣᱟ ᱥᱚᱥᱱᱚᱜ ᱨᱮᱢᱟ ᱥᱟᱱᱟᱢ ᱞᱮᱠᱟᱱ ᱵᱚᱱᱫᱮᱡ ᱦᱚᱸ ᱢᱮᱱᱟᱜ ᱟᱠᱟᱫᱟ᱾ ᱢᱮᱱᱫᱚ ᱯᱩᱛᱷᱤ ᱫᱚᱠᱟᱱ, ᱯᱟᱹᱧᱪᱤ ᱫᱚᱠᱟᱱ, ᱦᱳᱴᱮᱞ, ᱨᱮᱥᱴᱩᱨᱮᱱᱴ, ᱴᱟᱢᱟᱠ ᱛᱩᱢᱫᱟᱜ ᱥᱟᱱᱟᱢᱟᱜ ᱜᱮ ᱧᱟᱢᱚᱜᱼᱟ᱾ ᱚᱱᱟᱛᱮ ᱧᱮᱧᱮᱞᱤᱭᱟᱹ ᱠᱚ ᱨᱟᱹᱥᱠᱟᱹ ᱦᱚᱸᱠᱚ ᱟᱴᱠᱟᱨ ᱟᱠᱟᱫᱟ᱾ ᱢᱟᱱᱣᱟ ᱞᱤᱭᱮ ᱟᱞᱮ ᱵᱚᱱᱫᱚ ᱦᱩᱭᱩᱜ ᱠᱟᱱ ᱛᱟᱞᱮᱭᱟ᱾ ᱟᱪᱪᱷᱟ, 2 ᱥᱮᱨᱢᱟ ᱵᱚᱱᱫᱚ ᱛᱟᱦᱮᱸ ᱠᱟᱱᱟ᱾ ᱦᱮᱸ, ᱚᱱᱟ ᱠᱷᱟᱹᱛᱤᱨ ᱛᱮ ᱟᱨᱚ ᱞᱮ ᱦᱮᱡ ᱮᱱᱟ ᱟᱨᱠᱤ, ᱵᱤᱥᱮᱥ ᱠᱟᱭᱛᱮ ᱟᱨᱠᱤ᱾ ᱚᱱᱟ ᱞᱟᱦᱟ ᱛᱮᱜᱮ ᱚᱱᱠᱟ ᱯᱮ ᱧᱮᱞ ᱮᱫᱟ, ᱱᱤᱛᱚᱜ ᱫᱚ ᱯᱮ ᱧᱮᱞ ᱮᱫᱟ? ᱞᱟᱦᱟ ᱠᱷᱚᱱᱟᱜ ᱢᱟ ᱡᱮᱢᱚᱱ ᱱᱤᱭᱟᱹ ᱵᱟᱨ ᱧᱮᱞ ᱮᱫᱟ, ᱞᱟᱦᱟᱛᱮ ᱡᱮᱢᱚᱱ ᱩᱱᱟᱹᱜ ᱞᱚᱜᱚᱱ ᱫᱚ ᱵᱟᱝ ᱵᱷᱤᱲᱚᱜ ᱛᱟᱦᱮᱸᱜᱼᱟ, ᱱᱤᱭᱟᱹ ᱵᱟᱨ ᱧᱮᱞ ᱞᱚᱜᱚᱱ ᱞᱚᱜᱚᱱ ᱠᱚ ᱵᱷᱤᱲᱚᱜ ᱠᱟᱱᱟ, ᱚᱱᱟᱛᱮ ᱟᱹᱰᱤ ᱠᱚ ᱚᱥᱩᱵᱤᱫᱷᱟ ᱠᱚ ᱦᱩᱭᱩᱜ ᱠᱟᱱᱟ ᱟᱨᱠᱤ᱾ ᱦᱟᱯᱮᱱ ᱫᱤᱱ ᱱᱚᱝᱠᱟ ᱛᱤᱥ ᱱᱚᱣᱟ ᱦᱤᱡᱩᱜᱼᱟ, ᱥᱮ ᱚᱱᱟ ᱫᱤᱱ ᱛᱟᱺᱜᱤ ᱨᱮᱵᱚ ᱛᱟᱦᱮᱱᱟ, ᱡᱟᱛᱮ ᱦᱤᱡᱩᱜ ᱠᱟᱱ ᱥᱮᱨᱢᱟ ᱫᱚ ᱱᱚᱝᱠᱟᱱᱟᱜ ᱯᱨᱳᱜᱨᱟᱢ ᱥᱮ ᱱᱚᱝᱠᱟᱱᱟᱜ ᱯᱟᱛᱟ ᱱᱚᱣᱟ ᱫᱚ ᱟᱞᱚ ᱵᱚ ᱮᱛᱚᱢ ᱢᱟ᱾ ᱢᱟᱱᱮ ᱟᱵᱚ ᱡᱟᱦᱟᱸ ᱞᱮᱠᱟ ᱥᱮᱴᱮᱨ ᱵᱚ ᱛᱟᱦᱮᱱ ᱢᱟ, ᱢᱚᱱᱮ ᱨᱮᱱᱟᱜ ᱟᱹᱰᱤ ᱩᱥᱛᱟᱹᱨ ᱨᱟᱹᱥᱠᱟᱹ ᱱᱚᱰᱮ ᱵᱚ ᱦᱟᱢᱮᱴᱟ᱾ ᱟᱹᱰᱤ ᱨᱟᱹᱥᱠᱟᱹ ᱵᱩᱡᱷᱟᱹᱜ ᱠᱟᱱᱟ, ᱪᱮᱫᱟᱜ ᱥᱮ ᱟᱹᱰᱤ ᱦᱚᱲ ᱟᱹᱰᱤ ᱫᱤᱱ ᱵᱟᱠᱚ ᱦᱮᱡ ᱫᱟᱲᱮ ᱠᱟᱣᱫᱟ, ᱵᱟᱨ ᱥᱮᱨᱢᱟ ᱢᱟᱱᱮ ᱟᱹᱰᱤ ᱫᱤᱱ ᱠᱟᱛᱷᱟ᱾ ᱱᱤᱛᱚᱜ ᱠᱚ ᱥᱮᱴᱮᱨ ᱟᱠᱟᱱᱟ ᱟᱨ ᱨᱟᱹᱥᱠᱟᱹ ᱜᱮ ᱵᱩᱡᱷᱟᱹᱜ ᱠᱟᱱᱟ ᱱᱤᱛᱚᱜ ᱫᱚ᱾ ᱟᱨ ᱡᱟᱦᱟᱸᱭ ᱠᱚ ᱵᱟᱯᱮ ᱦᱮᱡ ᱠᱟᱱᱟ, ᱱᱤᱭᱟᱹ ᱥᱮᱨᱢᱟ ᱵᱟᱯᱮ ᱦᱮᱡ ᱫᱟᱲᱮ ᱠᱟᱣᱫᱟ, ᱠᱟᱞᱚᱢ ᱥᱮᱨᱢᱟ ᱚᱵᱚᱥᱥᱳᱭ ᱦᱤᱡᱩᱜ ᱯᱮ ᱟᱨ ᱱᱚᱣᱟ ᱵᱷᱳᱭᱨᱳᱵ ᱛᱷᱟᱱ ᱧᱮᱞ ᱦᱚᱴᱚ ᱠᱟᱜ ᱯᱮ ᱟᱨ ᱱᱚᱣᱟ ᱯᱟᱴᱟᱵᱤᱸᱫᱟᱹ ᱯᱚᱨᱚᱵᱽ ᱴᱟᱺᱰᱤ ᱚᱵᱚᱥᱥᱳᱭ ᱢᱤᱫ ᱫᱷᱟᱣ ᱦᱤᱨᱤ ᱛᱚᱨᱟᱜ ᱯᱮ᱾ ᱠᱳᱨᱳᱱᱟ ᱚᱠᱛᱚ ᱵᱟᱨ ᱥᱮᱨᱢᱟ ᱛᱷᱩᱠᱩᱢ ᱛᱟᱦᱮᱸ ᱠᱟᱱᱟ ᱯᱟᱴᱟᱵᱤᱸᱫᱟᱹ᱾ ᱚᱱᱟᱛᱮ ᱪᱩᱞᱦᱟᱹ ᱡᱟᱨᱟᱠ ᱨᱮ ᱟᱹᱫᱤᱢ ᱥᱟᱱᱛᱟᱲ ᱨᱟᱹᱥᱠᱟᱹ ᱠᱚ ᱟᱠᱟ ᱫᱚᱦᱚ ᱞᱮᱫᱟ᱾ ᱢᱮᱱᱠᱷᱟᱱ ᱱᱮᱥ ᱫᱚ ᱢᱩᱡ ᱞᱮᱠᱟ ᱠᱚ ᱥᱮᱴᱮᱨᱮᱱᱟ ᱫᱮᱥ ᱫᱤᱥᱚᱢ ᱠᱷᱚᱱ ᱟᱨ ᱠᱚ ᱨᱟᱹᱥᱠᱟᱹ ᱡᱚᱝ ᱮᱱᱟ᱾ ᱟᱨ ᱚᱱᱟ ᱨᱟᱹᱥᱠᱟᱹ ᱢᱩᱪᱟᱹᱫ ᱨᱮ ᱫᱩᱠ ᱦᱚᱸᱠᱚ ᱥᱚᱫᱚᱨ ᱠᱮᱫᱟ ᱫᱤᱥᱚᱢ ᱯᱮᱲᱟ᱾ ᱱᱚᱣᱟ ᱯᱟᱴᱟᱵᱤᱸᱫᱟᱹ ᱯᱟᱛᱟ ᱫᱚ ᱟᱹᱰᱤ ᱥᱮᱫᱟᱭ ᱠᱷᱚᱱ ᱜᱮ ᱦᱤᱡᱩᱜ ᱠᱟᱱᱟ᱾ ᱟᱞᱮ ᱥᱮᱫᱟᱭ ᱫᱚ ᱱᱚᱰᱮ ᱥᱴᱚᱞ ᱞᱮ ᱵᱮᱱᱟᱣᱮᱫ ᱛᱟᱦᱮᱱᱟ, ᱯᱩᱛᱷᱤ ᱯᱟᱛᱷᱟᱢ ᱵᱳᱭ ᱠᱚ ᱡᱟᱦᱟᱸ ᱛᱤᱱᱟᱹᱜ ᱩᱪᱷᱟᱹᱱᱚᱜ ᱠᱟᱱ ᱛᱟᱦᱮᱱᱟ, ᱡᱚᱛᱚ ᱱᱚᱰᱮ ᱠᱷᱚᱱ ᱞᱮ ᱟᱹᱠᱷᱨᱤᱧᱮᱫ ᱛᱟᱦᱮᱱᱟ᱾ ᱛᱚ ᱩᱱ ᱠᱷᱚᱱ ᱜᱮ ᱤᱧ ᱢᱤᱫᱴᱮᱱ ᱟᱱᱟᱴ ᱤᱧ ᱧᱮᱞᱟ ᱱᱚᱰᱮᱱᱟᱜ, ᱱᱚᱜᱼᱚᱭ ᱡᱮ ᱫᱮᱥ ᱵᱤᱫᱮᱥ ᱨᱮᱱ ᱦᱚᱲ ᱠᱚ ᱦᱤᱡᱩᱜ ᱠᱟᱱᱟ, ᱮᱠᱮᱱ ᱵᱮᱝᱜᱚᱞ ᱨᱮᱱ ᱫᱚ ᱵᱟᱝ, ᱦᱟᱱᱛᱮ ᱡᱷᱟᱲᱠᱷᱚᱸᱰ, ᱩᱲᱤᱥᱥᱟ, ᱟᱥᱟᱢ ᱨᱮᱱ ᱦᱚᱸ ᱦᱚᱲ ᱢᱮᱱᱟᱜ ᱠᱚᱣᱟ᱾ ᱮᱱᱠᱷᱟᱱ ᱱᱩᱱᱟᱹᱜ ᱦᱚᱲ ᱠᱚ ᱦᱤᱡᱩᱜ ᱠᱟᱱᱟ, ᱱᱚᱰᱮ ᱠᱤᱪᱷᱩ ᱜᱚᱵᱷᱢᱮᱱᱴᱟᱜ ᱵᱮᱵᱚᱥᱛᱷᱟ ᱨᱮᱱᱟᱜ ᱞᱟᱹᱠᱛᱤ ᱛᱟᱦᱮᱸ ᱠᱟᱱᱟ᱾ ᱚᱱᱟ ᱠᱚᱫᱚ ᱵᱟᱛᱷᱨᱩᱢ ᱵᱟᱹᱱᱩᱜᱼᱟ, ᱞᱮᱴᱨᱤᱱ ᱵᱟᱹᱱᱩᱜᱼᱟ᱾ ᱮᱴᱟᱜ ᱡᱮᱢᱚᱱ ᱵᱚᱝᱜᱚᱥᱟᱜᱚᱨ ᱢᱮᱞᱟ ᱵᱚᱱ ᱧᱮᱞ ᱢᱟ, ᱚᱸᱰᱮ ᱠᱚᱫᱚ ᱥᱟᱱᱟᱢᱟᱜ ᱵᱮᱵᱚᱥᱛᱷᱟ ᱛᱟᱦᱮᱱᱟ, ᱱᱚᱰᱮ ᱫᱚ ᱱᱚᱣᱟ ᱠᱚ ᱵᱟᱹᱱᱩᱜᱼᱟ᱾ ᱚᱠᱟ ᱠᱚ ᱪᱟᱞᱟᱜᱼᱟ? ᱟᱵᱚᱨᱮᱱ ᱦᱚᱲᱟᱜ ᱦᱚᱸ ᱱᱚᱰᱮ ᱫᱚ ᱠᱤᱪᱷᱩ ᱫᱟᱭᱵᱚᱫᱽᱫᱷᱚᱛᱟ ᱢᱮᱱᱟᱜᱼᱟ, ᱩᱱᱠᱩ ᱦᱚᱸᱠᱚ ᱢᱚᱱᱮᱭᱟ ᱡᱟᱹᱱᱤᱡ ᱠᱷᱟᱱ ᱟᱵᱚᱣᱟᱜ ᱫᱚ ᱱᱚᱝᱠᱟ ᱜᱮ ᱪᱟᱞᱟᱜᱼᱟ᱾ ᱦᱮᱡ ᱠᱟᱛᱮ ᱫᱚ ᱵᱮᱥ ᱜᱮ ᱵᱩᱡᱷᱟᱹᱜ ᱠᱟᱱᱟ, ᱟᱹᱰᱤ ᱟᱹᱰᱤ ᱦᱚᱲ ᱠᱚ ᱡᱟᱣᱨᱟ ᱟᱠᱟᱱᱟ᱾ ᱦᱮᱸ, ᱵᱟᱨ ᱥᱮᱨᱢᱟ ᱵᱟᱝ ᱠᱚ ᱡᱟᱣᱨᱟ ᱫᱟᱲᱮ ᱠᱟᱣᱫᱟ᱾ ᱟᱫᱚ ᱟᱛᱳ ᱚᱲᱟᱜ ᱨᱮᱱ ᱦᱚᱲᱟᱜ ᱫᱚ ᱱᱚᱣᱟ ᱜᱮᱛᱚ ᱢᱤᱫᱴᱟᱝ ᱮᱱᱴᱟᱨᱴᱮᱱᱢᱮᱱᱴ ᱨᱮᱭᱟᱜ ᱫᱚ ᱦᱩᱭᱩᱜ ᱠᱟᱱᱟ᱾ ᱱᱩᱱᱟᱹᱜ ᱢᱟᱨᱟᱝ ᱯᱟᱴᱟᱵᱤᱸᱫᱟᱹ ᱯᱟᱛᱟ ᱥᱮᱫᱟᱭ ᱠᱷᱚᱱ ᱦᱩᱭ ᱦᱤᱡᱩᱜ ᱠᱟᱱᱟ ᱟᱨ ᱥᱮᱫᱟᱭ ᱠᱷᱚᱱ ᱜᱮ ᱫᱤᱥᱚᱢ ᱦᱚᱲᱟᱜ ᱫᱟᱹᱵᱤ ᱫᱟᱜ ᱥᱮᱫ ᱨᱟᱪᱟ ᱥᱮᱫ ᱨᱮᱱᱟᱜ ᱵᱚᱱᱫᱮᱡ ᱦᱩᱭᱩᱜ ᱢᱟ᱾ ᱢᱮᱱᱠᱷᱟᱱ ᱱᱮᱥ ᱦᱚᱸ ᱵᱟᱵᱟ ᱛᱟᱠᱚ ᱫᱚ ᱵᱷᱟᱜᱽᱣᱟ ᱨᱮ ᱞᱟᱡᱟᱣ ᱠᱚ ᱴᱷᱮᱢᱟ ᱠᱮᱫᱟ ᱟᱨ ᱟᱭᱳ ᱛᱟᱠᱚ ᱫᱚ ᱟᱧᱪᱟᱨ ᱨᱮ ᱞᱟᱡᱟᱣ ᱜᱷᱮᱸᱴ ᱠᱟᱛᱮᱫ ᱜᱮ ᱛᱟᱦᱮᱱ ᱞᱟᱜᱟᱣ ᱠᱮᱫ ᱠᱚᱣᱟ᱾ ᱱᱚᱛᱮ ᱠᱚᱢᱤᱴᱤ ᱠᱚ ᱢᱮᱢᱮᱱ ᱠᱟᱱᱟ, ᱥᱤᱥᱤᱴᱤᱵᱷᱤ ᱥᱟᱨᱵᱷᱤᱞᱮᱱᱥ ᱨᱮ ᱱᱚᱣᱟ ᱯᱟᱛᱟ ᱦᱩᱭᱩᱜ ᱠᱟᱱᱟ᱾ ᱢᱮᱱᱠᱷᱟᱱ ᱠᱩᱠᱞᱤ ᱱᱚᱰᱮ ᱜᱮ, ᱟᱭᱳ ᱛᱟᱠᱚ ᱞᱟᱹᱜᱤᱫ ᱪᱮᱫᱟᱜ ᱞᱮᱴᱨᱤᱝ ᱵᱟᱛᱷᱨᱩᱢ ᱨᱮᱱᱟᱜ ᱵᱮᱵᱚᱥᱛᱟ ᱵᱟᱝ ᱦᱩᱭ ᱞᱮᱱᱟ? ᱥᱤᱥᱤ ᱠᱮᱢᱮᱨᱟ ᱞᱟᱜᱟᱣ ᱠᱟᱛᱮ ᱪᱮᱫ ᱞᱟᱵᱷ ᱦᱩᱭᱮᱱᱟ, ᱡᱩᱫᱤ ᱟᱭᱳ ᱛᱟᱠᱚᱣᱟᱜ ᱢᱟᱹᱱ ᱜᱮ ᱵᱟᱝ ᱵᱟᱧᱪᱟᱜ? ᱡᱩᱫᱤ ᱟᱵᱚᱨᱮᱱ ᱢᱟᱹᱭ, ᱫᱟᱹᱭ, ᱟᱭᱳ, ᱦᱟᱛᱚᱢ ᱛᱟᱠᱚ ᱡᱟᱦᱟᱸ ᱢᱟᱱ ᱛᱟᱦᱟᱸ ᱨᱟᱪᱟ ᱥᱮᱫ ᱞᱟᱜᱟᱣ ᱠᱚᱣᱟ, ᱮᱱᱛᱮ ᱠᱷᱟᱱ ᱪᱮᱠᱟ ᱞᱮᱠᱟᱨᱮ ᱯᱟᱴᱟᱵᱤᱸᱫᱟᱹ ᱯᱚᱨᱚᱵᱽ ᱥᱟᱱᱛᱟᱲᱟᱜ ᱜᱚᱨᱚᱵᱽ ᱦᱩᱭᱮᱱ? ᱟᱨᱦᱚᱸ ᱢᱤᱫ ᱵᱟᱨ ᱦᱚᱲ ᱠᱩᱠᱞᱤ ᱠᱚ ᱨᱟᱠᱟᱵ ᱟᱠᱟᱫᱟ᱾ ᱥᱮᱫᱟᱭ ᱮᱢᱯᱤ ᱩᱢᱟ ᱥᱚᱨᱮᱱᱟᱜ ᱯᱟᱴᱟᱵᱤᱸᱫᱟᱹ ᱞᱟᱹᱜᱤᱫ ᱜᱚᱲᱚ ᱮᱢ 1 ᱠᱳᱴᱤ ᱴᱟᱠᱟ ᱠᱤ ᱵᱟᱝ ᱥᱮᱴᱮᱨ ᱞᱮᱱᱟ ᱯᱟᱴᱟᱵᱤᱸᱫᱟᱹ ᱠᱚᱢᱤᱴᱤ ᱴᱷᱮᱱ? ᱥᱤᱞᱫᱟᱹ ᱠᱷᱚᱱ ᱥᱤᱫᱷᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾ ᱰᱟᱠᱛᱚᱨ ᱠᱷᱟᱱᱟ ᱱᱤᱛᱚᱜ ᱰᱟᱹᱝᱨᱤ ᱜᱚᱲᱟ᱾ ᱟᱥᱟᱢ ᱯᱚᱱᱚᱛ ᱠᱚᱠᱨᱟᱡᱷᱚᱨ ᱦᱚᱱᱚᱛ ᱨᱮᱱᱟᱜ ᱥᱟᱞᱡᱩᱲᱤ ᱯᱨᱟᱭᱢᱟᱨᱤ ᱦᱮᱞᱛᱷ ᱥᱮᱱᱴᱟᱨ 2013 ᱥᱟᱹᱦᱤᱛ ᱨᱮ ᱵᱮᱱᱟᱣ ᱞᱮᱱ ᱛᱟᱦᱮᱸᱫ᱾ ᱢᱮᱱᱠᱷᱟᱱ ᱱᱤᱛ ᱫᱷᱟᱹᱵᱤᱡ ᱛᱮ ᱱᱚᱣᱟ ᱦᱟᱥᱯᱟᱛᱟᱞ ᱨᱮ ᱰᱟᱠᱛᱚᱨ ᱠᱚ ᱧᱮᱞ ᱧᱟᱢ ᱟᱠᱟᱱᱟ ᱥᱮ ᱨᱩᱜᱤ? 2013 ᱥᱟᱹᱦᱤᱛ ᱨᱮᱱᱟᱜ ᱡᱩᱞᱟᱭ ᱨᱮᱱᱟᱜ 13 ᱢᱟᱹᱦᱤᱛ ᱦᱤᱞᱳᱜ ᱵᱤᱴᱤᱥᱤ ᱨᱤᱱᱤᱡ ᱢᱟᱨᱮ ex Health and Family Welfare Department ᱨᱤᱱᱤᱡ ᱮᱠᱡᱤᱠᱤᱭᱩᱴᱤᱵᱷ ᱢᱮᱢᱵᱟᱨ ᱩᱱᱤ ᱱᱚᱣᱟᱭ ᱩᱰᱷᱟᱹᱣ ᱥᱟᱹᱜᱩᱱ ᱞᱮᱫ ᱛᱟᱦᱮᱸᱫ᱾ ᱢᱮᱱᱠᱷᱟᱱ ᱱᱤᱛᱚᱜ 9 ᱥᱮᱨᱢᱟ ᱯᱚᱞᱚᱢ ᱮᱱᱟ, ᱮᱱᱛᱮ ᱨᱮᱦᱚᱸ ᱱᱚᱣᱟ ᱨᱮ ᱪᱮᱫ ᱞᱮᱠᱟᱱ ᱦᱟᱞᱚᱛ ᱢᱮᱱᱟᱜᱼᱟ ᱚᱱᱟ ᱧᱮᱞᱚᱜ ᱠᱟᱱᱟ᱾ ᱮᱡᱵᱮᱥᱴᱟᱨ ᱵᱟᱹᱱᱩᱜᱼᱟ, ᱵᱟᱹᱱᱩᱜᱼᱟ ᱥᱤᱞᱯᱤᱧ, ᱡᱷᱩᱨᱠᱟᱹ ᱦᱚᱸ ᱵᱟᱹᱱᱩᱜᱼᱟ, ᱛᱤᱠᱪᱷᱟᱹ ᱨᱮᱱᱟᱜ ᱥᱟᱢᱟᱱ ᱵᱟᱹᱱᱩᱜ ᱟᱠᱟᱫᱼᱟ, ᱰᱟᱠᱛᱚᱨ ᱵᱟᱹᱱᱩᱜ ᱠᱚᱣᱟ, ᱨᱩᱜᱤ ᱵᱟᱹᱱᱩᱜ ᱟᱠᱟᱫ ᱠᱚᱣᱟ᱾ ᱟᱨ ᱱᱚᱣᱟ ᱨᱮ ᱱᱚᱝᱠᱟ ᱧᱮᱞᱚᱜ ᱠᱟᱱᱟ, ᱱᱤᱛᱚᱜ ᱰᱟᱹᱝᱨᱤ ᱠᱚ ᱚᱸᱰᱮ ᱠᱚ ᱵᱟᱥᱟ ᱟᱠᱟᱱᱟ ᱟᱨ ᱚᱱᱟ ᱥᱩᱨ ᱨᱮᱠᱚ ᱟᱹᱛᱤᱧ ᱠᱟᱱᱟ᱾ ᱱᱚᱣᱟ ᱦᱟᱞᱚᱛ ᱧᱮᱞ ᱠᱟᱛᱮᱱ ᱵᱟᱲᱟᱭᱚᱜ ᱠᱟᱱᱟ, ᱚᱱᱟ ᱥᱩᱨ ᱥᱟᱰᱜᱮ ᱦᱚᱲ ᱡᱟᱦᱟᱸ ᱛᱤᱱᱟᱹᱜ ᱟᱸᱥ ᱠᱚ ᱫᱚᱦᱚ ᱞᱮᱫ ᱛᱟᱦᱮᱸᱱ, ᱡᱟᱦᱟᱸ ᱛᱤᱱᱟᱹᱜ ᱠᱚ ᱨᱟᱹᱥᱠᱟᱹ ᱞᱮᱱ ᱛᱟᱦᱮᱸᱱ ᱩᱰᱷᱟᱹᱣ ᱥᱟᱹᱜᱩᱱ ᱦᱤᱞᱳᱜ, ᱯᱟᱞᱮ ᱱᱤᱛᱚᱜ ᱫᱩᱠ ᱨᱮ ᱢᱮᱱᱟᱜ ᱠᱚᱣᱟ᱾ ᱪᱮᱫᱟᱜ ᱥᱮ ᱱᱤᱛᱚᱜ ᱟᱠᱚ ᱛᱤᱠᱪᱷᱟᱹ ᱞᱟᱹᱜᱤᱫ ᱛᱮ ᱪᱟᱞᱟᱣ ᱦᱩᱭ ᱟᱠᱚ ᱠᱟᱱᱟ 10 ᱠᱷᱚᱱ 15 ᱠᱤᱞᱳᱢᱤᱴᱟᱨ ᱥᱟᱺᱜᱤᱧ᱾ ᱥᱚᱨᱠᱟᱨ ᱱᱚᱣᱟ ᱪᱮᱛᱟᱱ ᱨᱮ ᱪᱮᱫ ᱞᱮᱠᱟᱱ ᱯᱟᱹᱣᱲᱤ ᱞᱟᱦᱟᱭᱟᱭ ᱥᱮ ᱥᱚᱨᱠᱟᱨ ᱱᱚᱣᱟ ᱰᱟᱠᱛᱚᱨ ᱠᱷᱟᱱᱟ ᱵᱮᱱᱟᱣ ᱠᱟᱛᱮᱱ ᱰᱟᱠᱛᱚᱨ ᱵᱷᱮᱡᱟ ᱞᱟᱹᱜᱤᱫ ᱮ ᱦᱤᱲᱤᱧ ᱟᱠᱟᱫᱼᱟ? ᱢᱟᱱᱮ ᱪᱮᱫ ᱦᱚᱸ ᱰᱚᱠᱴᱚᱨ ᱦᱚᱸ ᱵᱟᱠᱚ ᱦᱮᱡ ᱞᱮᱱᱟ᱾ ᱟᱞᱮ ᱞᱮ ᱢᱮᱱᱫᱟ ᱯᱟᱥᱮᱡ ᱰᱚᱠᱴᱚᱨ ᱠᱚᱠᱚ ᱦᱤᱡᱩᱜᱼᱟ᱾ ᱟᱭᱢᱟ ᱫᱤᱱ ᱞᱮ ᱣᱮᱴ ᱠᱮᱫᱟ, ᱰᱚᱠᱴᱚᱨ ᱠᱚ ᱵᱟᱠᱚ ᱦᱮᱡ ᱞᱮᱱᱟ᱾ ᱤᱱᱠᱟ ᱤᱱᱠᱟᱛᱮ ᱱᱚᱣᱟ ᱦᱚᱥᱯᱤᱴᱟᱞ ᱫᱚ ᱡᱮᱞᱮᱠᱟᱢ ᱢᱮᱱ ᱠᱮᱭᱟ ᱜᱚᱲᱟ ᱞᱮᱠᱟ ᱦᱩᱭᱱᱟ᱾ ᱟᱫᱚ ᱟᱞᱮ ᱞᱮ ᱱᱮᱦᱚᱨ ᱫᱟ ᱱᱤᱛᱚᱜ ᱚᱠᱚᱭᱴᱟᱜ ᱱᱤᱛᱚᱜ ᱵᱨᱤᱴᱤᱥ ᱨᱮᱱ ᱦᱮᱞᱛᱷ ᱢᱤᱱᱤᱥᱴᱟᱨ ᱢᱮᱱᱟᱭ, ᱟᱨ ᱫᱮ ᱩᱱᱤ ᱞᱮ ᱱᱮᱦᱚᱨᱟᱭ ᱠᱟᱱᱟ ᱡᱮᱢᱚᱱ ᱱᱚᱣᱟ ᱦᱚᱥᱯᱤᱴᱟᱞ ᱟᱹᱰᱤ ᱩᱥᱟᱹᱨᱟ ᱛᱮᱭ ᱢᱮᱨᱟᱢᱚᱛᱤ ᱥᱮ ᱧᱮᱞ ᱡᱩᱛ, ᱟᱨ ᱡᱮᱢᱚᱱ ᱟᱞᱮ ᱠᱚ ᱥᱩᱵᱤᱫᱷᱟ ᱞᱟᱹᱜᱤᱫ ᱛᱷᱚᱲᱟᱭ ᱧᱮᱞ ᱛᱚᱫᱟᱨᱚᱛ᱾ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱦᱚᱱᱚᱛ ᱨᱮᱱᱟᱜ ᱜᱚᱡᱟᱥᱤᱢᱩᱲ ᱨᱮ ᱡᱟᱦᱮᱨ ᱡᱟᱯᱟᱜ ᱨᱮ ᱛᱟᱦᱮᱸ ᱠᱟᱱ ᱫᱤᱠᱩ ᱠᱚᱣᱟᱜ ᱪᱤᱨ ᱥᱟᱦᱟ ᱠᱟᱛᱮᱱ ᱥᱟᱱᱛᱟᱲ ᱡᱟᱦᱮᱨ ᱛᱷᱟᱱ ᱨᱮᱱᱟᱜ ᱤᱱᱯᱷᱚᱨᱢᱮᱥᱚᱱ ᱵᱳᱨᱰ ᱠᱚ ᱵᱤᱫ ᱟᱠᱟᱫᱼᱟ᱾ ᱱᱚᱣᱟ ᱠᱟᱹᱢᱤ ᱦᱚᱨᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱚᱞ ᱨᱤᱱᱤᱡ ᱯᱤᱲ ᱯᱟᱨᱜᱟᱱᱟ ᱥᱩᱠᱞᱟᱞ ᱦᱮᱢᱵᱨᱚᱢ ᱟᱹᱭᱩᱨ ᱛᱮ ᱦᱩᱭ ᱥᱟᱹᱛ ᱟᱠᱟᱱᱟ᱾ ᱜᱚᱡᱟᱥᱤᱢᱩᱲ ᱨᱮᱱᱟᱜ ᱫᱤᱥᱚᱢ ᱡᱟᱦᱮᱨ ᱡᱟᱯᱟᱜ ᱨᱮ ᱢᱤᱫᱴᱟᱝ ᱪᱤᱨ ᱛᱟᱦᱮᱸ ᱞᱮᱱ ᱛᱟᱦᱮᱸᱱ, ᱚᱱᱟ ᱥᱟᱦᱟ ᱟᱠᱟᱫ ᱛᱟᱦᱮᱸᱱ ᱠᱚ᱾ ᱚᱱᱟ ᱛᱟᱭᱚᱢ ᱛᱮ ᱱᱚᱣᱟ ᱫᱚ ᱡᱟᱦᱮᱨ ᱛᱷᱟᱱ ᱢᱮᱱᱛᱮ ᱪᱮᱫ ᱞᱮᱠᱟᱛᱮ ᱦᱚᱲ ᱠᱚ ᱩᱨᱩᱢᱟ, ᱚᱱᱟ ᱠᱷᱟᱹᱛᱤᱨ ᱛᱮ ᱤᱱᱯᱷᱚᱨᱢᱮᱥᱚᱱ ᱵᱳᱨᱰ ᱚᱸᱰᱮ ᱠᱚ ᱵᱤᱫ ᱟᱠᱟᱫ ᱛᱟᱦᱮᱸᱱ᱾ ᱫᱮᱞᱟ ᱫᱤᱞᱤ ᱱᱚᱣᱟ ᱩᱞ ᱵᱟᱜᱟᱱ ᱡᱟᱦᱮᱨ ᱜᱟᱲ ᱨᱮ ᱪᱷᱟᱹᱛᱤᱠ ᱵᱟᱹᱭᱨᱤ ᱠᱚ ᱢᱤᱫᱴᱟᱝ ᱪᱷᱟᱹᱛᱤᱠ ᱠᱚᱣᱟᱜ ᱪᱤᱨ ᱠᱚ ᱵᱤᱫ ᱞᱮᱫ ᱛᱟᱦᱮᱸᱫ᱾ ᱛᱮᱦᱮᱧ 10 ᱵᱟᱡᱟᱜ ᱚᱠᱛᱚ ᱩᱱᱤ ᱞᱟᱹᱭ ᱵᱩᱡᱷᱟᱹᱣ ᱦᱩᱭᱱᱟ᱾ ᱟᱨ ᱱᱤᱭᱟᱹ ᱦᱚᱸ ᱞᱟᱹᱭ ᱠᱟᱱᱟ, ᱛᱮᱦᱮᱧ ᱡᱟᱦᱟᱸ ᱠᱟᱹᱭ ᱠᱟᱜᱼᱟ ᱥᱮ ᱪᱤᱨᱮᱢ ᱵᱤᱫ ᱟᱠᱟᱜᱼᱟ, ᱱᱚᱣᱟ ᱪᱤᱨ ᱫᱚ ᱱᱚᱣᱟ ᱥᱩᱨ ᱥᱩᱯᱩᱨ ᱠᱚᱨᱮ ᱫᱚ ᱵᱟᱝᱞᱮ ᱵᱤᱫ ᱦᱚᱪᱚᱣᱟᱜᱼᱟ᱾ ᱱᱚᱰᱮ ᱤᱧ ᱛᱷᱩᱠᱟᱹᱢᱮᱜᱼᱟ ᱥᱟᱱᱛᱟᱞᱤ ᱥᱯᱮᱥᱟᱞ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾